ᱥᱤᱨᱡᱟᱹᱣᱤᱡ, ᱱᱚᱣᱟ ᱥᱤᱨᱡᱚᱱ ᱛᱟᱢ ᱪᱤᱠᱟᱭᱮᱱᱟ? ᱱᱚᱣᱟ ᱥᱤᱨᱡᱚᱱ ᱛᱟᱢ ᱪᱤᱠᱟᱭᱮᱱᱟ? ᱥᱤᱨᱡᱚᱱ ᱵᱮᱱᱟᱣᱤᱡ ᱥᱤᱥᱤᱨᱡᱟᱹᱣᱤᱡ, ᱱᱚᱣᱟ ᱥᱤᱨᱡᱚᱱ ᱛᱟᱢ ᱪᱤᱠᱟᱭᱮᱱᱟ? ᱥᱤᱨᱡᱚᱱ ᱵᱮᱱᱟᱣᱤᱡ ᱥᱤᱥᱤᱨᱡᱟᱹᱣᱤᱡ, ᱱᱚᱣᱟ ᱥᱤᱨᱡᱚᱱ ᱛᱟᱢ ᱪᱤᱠᱟᱭᱮᱱᱟ? ᱫᱩᱠ ᱛᱟᱠᱞᱤᱯ ᱞᱟᱹᱲᱦᱟᱹᱭ ᱡᱷᱚᱜᱽᱲᱟ, ᱫᱩᱞᱟᱹᱲ ᱫᱚ ᱛᱤᱦᱤᱧ ᱚᱠᱟᱭᱮᱱᱟ? ᱥᱤᱨᱡᱚᱱ ᱵᱮᱱᱟᱣᱤᱡ ᱥᱤᱥᱤᱨᱡᱟᱹᱣᱤᱡ, ᱱᱚᱣᱟ ᱥᱤᱨᱡᱚᱱ ᱛᱟᱢ ᱪᱤᱠᱟᱭᱮᱱᱟ? ᱥᱤᱨᱡᱚᱱ ᱵᱮᱱᱟᱣᱤᱡ ᱥᱤᱥᱤᱨᱡᱟᱹᱣᱤᱡ, ᱱᱚᱣᱟ ᱥᱤᱨᱡᱚᱱ ᱛᱟᱢ ᱪᱤᱠᱟᱭᱮᱱᱟ? ᱥᱮᱨᱢᱟ ᱨᱮᱱ ᱪᱟᱸᱫᱚ ᱟᱨ ᱤᱯᱤᱞ ᱠᱚ, ᱥᱟᱱᱟ ᱛᱟᱢᱟᱢᱟ ᱯᱩᱨᱟᱹᱣ ᱮᱫᱟ ᱠᱚ᱾ ᱥᱮᱨᱢᱟ ᱨᱮᱱ ᱪᱟᱸᱫᱚ ᱟᱨ ᱤᱯᱤᱞ ᱠᱚ ᱥᱟᱱᱟ ᱛᱟᱢᱟᱢᱟ ᱯᱩᱨᱟᱹᱣ ᱮᱫᱟ ᱠᱚ᱾ ᱵᱟᱝ ᱠᱚ ᱵᱚᱫᱚᱞ ᱞᱮᱱ ᱥᱤᱨᱡᱚᱱ ᱦᱤᱞᱳᱜ ᱠᱷᱚᱱ, ᱢᱮᱱᱠᱷᱟᱱ ᱢᱟᱱᱣᱟ ᱞᱮ ᱵᱚᱫᱚᱞ ᱮᱱᱟ᱾ ᱥᱤᱨᱡᱚᱱ ᱵᱮᱱᱟᱣᱤᱡ ᱥᱤᱥᱤᱨᱡᱟᱹᱣᱤᱡ, ᱱᱚᱣᱟ ᱥᱤᱨᱡᱚᱱ ᱛᱟᱢ ᱪᱮᱠᱟᱭᱮᱱᱟ? ᱥᱤᱨᱡᱚᱱ ᱵᱮᱱᱟᱣᱤᱡ ᱥᱤᱥᱤᱨᱡᱟᱹᱣᱤᱡ, ᱱᱚᱣᱟ ᱥᱤᱨᱡᱚᱱ ᱛᱟᱢ ᱪᱮᱠᱟᱭᱮᱱᱟ? ᱟᱯᱱᱟᱨᱟᱜ ᱫᱩᱱᱤᱭᱟᱹ ᱨᱮ ᱟᱫ ᱟᱠᱟᱱ, ᱚᱠᱚᱭ ᱦᱚᱸ ᱵᱟᱠᱚ ᱫᱤᱥᱟᱹᱭᱮᱫ ᱢᱮ ᱠᱟᱱ᱾ ᱟᱯᱱᱟᱨᱟᱜ ᱫᱩᱱᱤᱭᱟᱹ ᱨᱮ ᱟᱫ ᱟᱠᱟᱱ, ᱚᱠᱚᱭ ᱦᱚᱸ ᱵᱟᱠᱚ ᱫᱤᱥᱟᱹᱭᱮᱫ ᱢᱮ ᱠᱟᱱ᱾ ᱦᱤᱲᱤᱧ ᱠᱮᱫᱟ ᱠᱚ ᱱᱚᱣᱟ ᱠᱟᱛᱷᱟ ᱠᱚ, ᱫᱩᱞᱟᱹᱲ ᱥᱟᱞᱟᱜ ᱮᱢ ᱦᱚᱦᱚᱭᱮᱫ ᱠᱟᱱ᱾ ᱥᱤᱨᱡᱚᱱ ᱵᱮᱱᱟᱣᱤᱡ ᱥᱤᱥᱤᱨᱡᱟᱹᱣᱤᱡ, ᱱᱚᱣᱟ ᱥᱤᱨᱡᱚᱱ ᱛᱟᱢ ᱪᱮᱠᱟᱭᱮᱱᱟ? ᱥᱤᱨᱡᱚᱱ ᱵᱮᱱᱟᱣᱤᱡ ᱥᱤᱥᱤᱨᱡᱟᱹᱣᱤᱡ, ᱱᱚᱣᱟ ᱥᱤᱨᱡᱚᱱ ᱛᱟᱢ ᱪᱮᱠᱟᱭᱮᱱᱟ? ᱫᱩᱞᱟᱹᱲ ᱨᱮᱱ ᱡᱷᱟᱨᱱᱟ, ᱫᱩᱞᱟᱹᱲ ᱪᱮᱫ ᱟᱹᱧ ᱢᱮ᱾ ᱚᱱᱛᱚᱨ ᱢᱚᱱᱮ ᱨᱮ ᱫᱩᱞᱟᱹᱲ ᱵᱷᱩᱢᱵᱩᱠ ᱢᱮ᱾ ᱫᱩᱞᱟᱹᱲ ᱨᱮᱱ ᱡᱷᱟᱨᱱᱟ, ᱫᱩᱞᱟᱹᱲ ᱪᱮᱫ ᱟᱹᱧ ᱢᱮ᱾ ᱚᱱᱛᱚᱨ ᱢᱚᱱᱮ ᱨᱮ ᱫᱩᱞᱟᱹᱲ ᱵᱷᱩᱢᱵᱩᱠ ᱢᱮ᱾ ᱢᱚᱱ ᱛᱤᱧ ᱢᱟᱨᱥᱟᱞ ᱢᱮ, ᱢᱟᱨᱥᱟᱞ ᱛᱟᱢ ᱛᱮ ᱫᱩᱞᱟᱹᱲ ᱰᱟᱦᱟᱨ ᱨᱮ ᱛᱟᱲᱟᱢ ᱪᱮᱫ ᱟᱹᱧ ᱢᱮ᱾ ᱥᱤᱨᱡᱚᱱ ᱵᱮᱱᱟᱣᱤᱡ ᱥᱤᱥᱤᱨᱡᱟᱹᱣᱤᱡ, ᱱᱚᱣᱟ ᱥᱤᱨᱡᱚᱱ ᱛᱟᱢ ᱪᱤᱠᱟᱹᱭᱮᱱᱟ? ᱥᱤᱨᱡᱚᱱ ᱵᱮᱱᱟᱣᱤᱡ ᱥᱤᱥᱤᱨᱡᱟᱹᱣᱤᱡ, ᱱᱚᱣᱟ ᱥᱤᱨᱡᱚᱱ ᱛᱟᱢ ᱪᱤᱠᱟᱹᱭᱮᱱᱟ? ᱫᱩᱠ ᱛᱟᱠᱞᱤᱯ ᱞᱟᱹᱲᱦᱟᱹᱭ ᱡᱷᱚᱜᱽᱲᱟ, ᱫᱩᱞᱟᱹᱲ ᱫᱚ ᱛᱤᱦᱤᱧ ᱚᱠᱟᱭᱮᱱᱟ? ᱥᱤᱨᱡᱚᱱ ᱵᱮᱱᱟᱣᱤᱡ ᱥᱤᱥᱤᱨᱡᱟᱹᱣᱤᱡ, ᱱᱚᱣᱟ ᱥᱤᱨᱡᱚᱱ ᱛᱟᱢ ᱪᱤᱠᱟᱹᱭᱮᱱᱟ? ᱥᱤᱨᱡᱚᱱ ᱵᱮᱱᱟᱣᱤᱡ ᱥᱤᱥᱤᱨᱡᱟᱹᱣᱤᱡ, ᱱᱚᱣᱟ ᱥᱤᱨᱡᱚᱱ ᱛᱟᱢ ᱪᱤᱠᱟᱹᱭᱮᱱᱟ? ᱯᱨᱚᱵᱷᱩ ᱡᱤᱥᱩ ᱢᱟᱹᱥᱤ ᱧᱩᱛᱩᱢ ᱛᱮ ᱡᱚᱛᱚ ᱠᱚ ᱢᱟᱱᱚᱛ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱥᱴᱟᱰᱤ ᱨᱮ ᱤᱧ ᱯᱟᱥᱴᱚᱨ ᱥᱩᱥᱤᱞ ᱢᱟᱨᱟᱱᱰᱤ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱫᱮᱞᱟ ᱵᱚᱱ ᱠᱚᱭ ᱡᱚᱝ ᱨᱮ ᱱᱚᱣᱟ ᱥᱚᱢᱚᱭ ᱤᱥᱚᱨᱟᱜ ᱛᱤ ᱨᱮᱵᱚᱱ ᱡᱤᱢᱟᱹᱭᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱛᱮᱦᱮᱧᱟᱜ ᱱᱚᱣᱟ ᱫᱤᱱᱮᱢ ᱮᱢ ᱟᱠᱟᱫ ᱞᱮᱭᱟ᱾ ᱯᱨᱚᱵᱷᱩ, ᱛᱮᱦᱮᱧᱟᱜ ᱱᱚᱣᱟ ᱫᱤᱱ ᱨᱮ ᱚᱠᱟ ᱟᱞᱮ ᱡᱩᱫᱟᱹ ᱡᱩᱫᱟᱹ ᱡᱟᱭᱜᱟ ᱠᱷᱚᱱ ᱡᱚᱲᱟᱣ ᱠᱟᱛᱮ ᱯᱨᱚᱵᱷᱩ ᱟᱢᱟᱜ ᱥᱚᱥᱛᱚᱨ ᱨᱮᱱᱟᱝ ᱠᱟᱛᱷᱟ ᱠᱷᱚᱱ ᱪᱮᱫ ᱨᱮᱱᱟᱝ ᱢᱤᱫᱴᱮᱡ ᱥᱟᱱᱟ ᱢᱮᱱᱟᱜ ᱛᱟᱞᱮ, ᱯᱨᱚᱵᱷᱩᱢ ᱜᱚᱲᱚ ᱟᱞᱮ᱾ ᱟᱢᱨᱮᱱ ᱥᱚᱱᱚᱛ ᱡᱤᱣ ᱛᱮ ᱟᱹᱭᱩᱨ ᱞᱮᱢ᱾ ᱟᱞᱮᱭᱟᱜ ᱢᱤᱢᱤᱫ ᱠᱟᱹᱭ ᱜᱷᱟᱹᱴ ᱠᱚ ᱤᱠᱟᱹᱭ ᱢᱮ ᱯᱨᱚᱵᱷᱩ᱾ ᱟᱨ ᱛᱮᱦᱮᱧ ᱟᱢ ᱜᱮ ᱟᱞᱮ ᱢᱤᱢᱤᱫ ᱠᱚ ᱥᱚᱸᱜᱮ ᱜᱟᱞᱢᱟᱨᱟᱣ ᱢᱮ, ᱜᱚᱲᱚ ᱟᱨᱮᱢ ᱵᱷᱚᱨ ᱟᱞᱮᱭᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ, ᱟᱢᱮᱱ᱾ ᱟᱫᱚ ᱛᱮᱦᱮᱧ ᱫᱚ ᱠᱟᱹᱭ ᱟᱨ ᱥᱚᱭᱛᱟᱱ ᱵᱟᱵᱚᱫ ᱵᱚᱱ ᱪᱮᱫᱟ᱾ ᱥᱚᱭᱛᱟᱱ ᱵᱟᱵᱚᱫ ᱟᱹᱰᱤ ᱩᱛᱟᱹᱨ ᱠᱩᱠᱞᱤ ᱠᱚ ᱢᱮᱱᱟᱜᱼᱟ᱾ ᱡᱩᱫᱟᱹ ᱡᱩᱫᱟᱹ ᱦᱚᱲ ᱡᱩᱫᱟᱹ ᱡᱩᱫᱟᱹ ᱠᱩᱠᱞᱤ ᱢᱮᱱᱟᱜ ᱛᱟᱠᱚᱣᱟ᱾ ᱢᱮᱱᱠᱷᱟᱱ ᱡᱚᱛᱚ ᱠᱩᱠᱞᱤ ᱨᱮᱭᱟᱜ ᱡᱚᱵᱟᱵ ᱫᱚ ᱵᱟᱵᱚᱱ ᱵᱟᱰᱟᱭ ᱫᱟᱲᱮᱭᱟᱜᱼᱟ᱾ ᱪᱮᱫᱟᱜ ᱡᱮ ᱵᱟᱭᱵᱮᱞ ᱨᱮ ᱥᱚᱭᱛᱟᱱ ᱵᱟᱵᱚᱫ ᱟᱹᱰᱤ ᱵᱟᱹᱲᱛᱤ ᱫᱚ ᱵᱟᱝ ᱚᱞ ᱟᱠᱟᱱᱟ᱾ ᱢᱮᱱᱠᱷᱟᱱ ᱱᱤᱱᱟᱹᱜ ᱫᱚ ᱚᱞ ᱟᱠᱟᱱ ᱜᱮᱭᱟ, ᱚᱠᱟᱛᱮ ᱥᱚᱭᱛᱟᱱ ᱵᱟᱵᱚᱫ ᱛᱤᱱᱟᱹᱜ ᱵᱟᱰᱟᱭ ᱨᱮᱱᱟᱝ ᱡᱟᱹᱨᱩᱲ ᱢᱮᱱᱟᱜ, ᱤᱱᱟᱹᱜ ᱵᱚᱱ ᱵᱟᱰᱟᱭ ᱫᱟᱲᱮᱭᱟᱜᱼᱟ᱾ ᱥᱮᱵᱚᱱ ᱢᱮᱱ ᱠᱮᱭᱟ, ᱵᱟᱭᱵᱮᱞ ᱨᱮ ᱥᱚᱭᱛᱟᱱ ᱵᱟᱵᱚᱫ ᱱᱤᱱᱟᱹᱜ ᱫᱚ ᱚᱞ ᱟᱠᱟᱱ ᱜᱮᱭᱟ, ᱚᱠᱟᱛᱮ ᱟᱵᱚ ᱫᱚ ᱟᱵᱚᱨᱮᱱ ᱵᱟᱹᱭᱨᱤ ᱥᱚᱭᱛᱟᱱ ᱟᱨ ᱩᱱᱤᱭᱟᱜ ᱜᱩᱱ ᱠᱚᱵᱚᱱ ᱵᱟᱰᱟᱭ ᱫᱟᱲᱮᱭᱟᱜᱼᱟ᱾ ᱫᱮᱞᱟ ᱵᱚᱱ ᱥᱚᱭᱛᱟᱱ ᱵᱟᱵᱚᱫ ᱢᱤᱫ ᱵᱟᱨ ᱡᱟᱹᱨᱩᱲ ᱠᱩᱠᱞᱤ ᱠᱚᱵᱚᱱ ᱠᱩᱞᱤᱭᱟ ᱟᱨ ᱚᱱᱟ ᱨᱮᱱᱟᱝ ᱡᱚᱵᱟᱵ ᱨᱩᱯ ᱨᱮ ᱥᱚᱭᱛᱟᱱ ᱟᱨ ᱠᱟᱹᱭ ᱵᱟᱵᱚᱫ ᱢᱤᱫ ᱵᱟᱨ ᱠᱟᱛᱷᱟ ᱵᱚᱱ ᱪᱮᱫᱟ᱾ ᱡᱚᱛᱚ ᱠᱷᱚᱱ ᱯᱟᱹᱦᱤᱞ ᱠᱟᱛᱷᱟ, ᱥᱚᱭᱛᱟᱱ ᱫᱚ, ᱥᱚᱨᱤ, ᱥᱚᱭᱛᱟᱱ ᱫᱚ ᱚᱠᱟ ᱠᱷᱚᱱᱮ ᱦᱮᱡ ᱟᱠᱟᱱᱟ? ᱛᱚᱵᱮ ᱚᱱᱟ ᱨᱮᱱᱟᱜ ᱡᱚᱵᱟᱵ ᱫᱚᱵᱚᱱ ᱢᱮᱱ ᱠᱮᱭᱟ, ᱛᱤᱱᱟᱹᱜ ᱡᱤᱱᱤᱥ, ᱵᱟᱭᱵᱮᱞᱮ ᱢᱮᱱᱫᱟ, ᱛᱤᱱᱟᱹᱜ ᱡᱤᱱᱤᱥ ᱥᱤᱨᱡᱟᱹᱣ ᱟᱠᱟᱱ, ᱚᱱᱟ ᱡᱚᱛᱚ ᱜᱮ ᱤᱥᱚᱨ ᱵᱟᱵᱟ ᱜᱮ ᱥᱤᱨᱡᱟᱹᱣ ᱟᱠᱟᱫᱟ᱾ ᱟᱫᱚ ᱡᱩᱫᱤ ᱡᱚᱛᱚ ᱡᱤᱱᱤᱥ ᱤᱥᱚᱨ ᱵᱟᱵᱟ ᱜᱮ ᱥᱤᱨᱡᱟᱹᱣ ᱟᱠᱟᱫ ᱠᱷᱟᱡ, ᱚᱱᱟ ᱨᱮᱱᱟᱜ ᱢᱟᱱᱮ ᱫᱚ ᱱᱚᱣᱟ ᱠᱟᱱᱟ ᱡᱮ ᱡᱟᱹᱨᱩᱲ ᱥᱚᱭᱛᱟᱱ ᱦᱚᱸ ᱤᱥᱚᱨ ᱵᱟᱵᱟ ᱜᱮ ᱵᱮᱱᱟᱣ ᱟᱠᱟᱫᱮᱭᱟ᱾ ᱟᱫᱚ ᱛᱚᱵᱮ ᱱᱚᱣᱟ ᱡᱤᱱᱤᱥ ᱫᱚ ᱟᱨ ᱢᱤᱫᱴᱮᱡ ᱢᱟᱨᱟᱝ ᱥᱟᱣᱟᱞ ᱨᱮ ᱟᱵᱚᱭ ᱤᱫᱤᱭᱮᱫ ᱵᱚᱱᱟ᱾ ᱟᱨ ᱚᱱᱟ ᱥᱟᱣᱟᱞ ᱫᱚ ᱠᱟᱱᱟ, ᱫᱚᱥᱟᱨᱟᱜ ᱵᱚᱱ ᱧᱮᱞ ᱠᱮᱭᱟ, ᱪᱮᱠᱟ ᱤᱥᱚᱨ ᱵᱟᱵᱟ ᱫᱚ ᱵᱟᱹᱲᱤᱡ ᱠᱟᱹᱢᱤ ᱞᱟᱹᱜᱤᱫ ᱥᱚᱭᱛᱟᱱ ᱫᱚᱭ ᱵᱮᱱᱟᱣ ᱞᱮᱫᱮᱭᱟ? ᱥᱚᱭᱛᱟᱱᱟᱜ ᱠᱟᱹᱢᱤ ᱫᱚᱵᱚᱱ ᱵᱟᱰᱟᱭ ᱜᱮᱭᱟ, ᱩᱱᱤᱭᱟᱜ ᱠᱟᱹᱢᱤ ᱫᱚ ᱵᱟᱹᱲᱤᱡ ᱜᱮᱭᱟ᱾ ᱟᱫᱚ ᱱᱚᱣᱟ ᱥᱟᱣᱟᱞ ᱨᱟᱠᱟᱵ ᱠᱟᱱᱟ, ᱪᱮᱠᱟ ᱩᱱᱤ ᱫᱚ ᱵᱟᱹᱲᱤᱡ ᱠᱟᱹᱢᱤ ᱞᱟᱹᱜᱤᱫ ᱤᱥᱚᱨ ᱵᱟᱵᱟᱭ ᱵᱮᱱᱟᱣ ᱞᱮᱫᱮᱭᱟ? ᱱᱚᱣᱟ ᱨᱮᱭᱟᱜ ᱡᱚᱵᱟᱵ ᱫᱚ ᱠᱟᱱᱟ ᱵᱟᱝ᱾ ᱤᱥᱚᱨ ᱵᱟᱵᱟ ᱫᱚ ᱡᱟᱣᱜᱮ ᱟᱭᱟᱜ ᱥᱚᱵᱷᱟᱵ ᱞᱮᱠᱟᱭ ᱠᱟᱹᱢᱤᱭᱟ᱾ ᱟᱨ ᱱᱚᱣᱟ ᱫᱚ ᱤᱥᱚᱨ ᱵᱟᱵᱟᱣᱟᱜ ᱥᱚᱵᱷᱟᱵ ᱵᱤᱨᱩᱫᱷ ᱠᱟᱱᱟ ᱡᱮ ᱩᱱᱤ ᱫᱚ ᱢᱤᱫᱴᱮᱡ ᱵᱟᱹᱲᱤᱡ ᱡᱤᱱᱤᱥᱮ ᱵᱮᱱᱟᱣᱟ᱾ ᱱᱚᱣᱟ ᱫᱷᱟᱹᱨᱛᱤ ᱨᱮ ᱟᱭᱢᱟ ᱵᱟᱹᱲᱤᱡ ᱡᱤᱱᱤᱥ ᱠᱚᱵᱚᱱ ᱧᱮᱞ ᱮᱫᱟ᱾ ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱᱟ ᱡᱮ ᱤᱥᱚᱨ ᱵᱟᱵᱟ ᱛᱤᱨᱮ ᱫᱷᱟᱹᱨᱛᱤ ᱵᱮᱱᱟᱣ ᱞᱮᱫᱟ, ᱩᱱᱤ ᱫᱚ ᱟᱹᱰᱤ ᱛᱮᱫ ᱟᱹᱰᱤ ᱥᱚᱨᱚᱥ, ᱟᱹᱰᱤ ᱛᱮᱫ ᱟᱹᱰᱤ ᱵᱷᱟᱜᱮ ᱫᱷᱟᱹᱨᱛᱤ ᱥᱤᱨᱡᱟᱹᱣ ᱞᱮᱫᱟ᱾ ᱡᱩᱫᱤ ᱡᱮᱱᱮᱥᱤᱥ ᱚᱱᱟ ᱨᱮᱱᱟᱝ ᱯᱟᱹᱦᱤᱞ ᱦᱟᱹᱴᱤᱧ 31 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱵᱚᱱ ᱧᱮᱞ ᱫᱟᱲᱮᱭᱟᱜ ᱠᱟᱱᱟ, ᱟᱨ ᱤᱥᱥᱚᱨ ᱫᱚ ᱚᱠᱟᱴᱟᱜ ᱮ ᱵᱮᱱᱟᱣ ᱠᱮᱫ, ᱥᱟᱱᱟᱢᱟᱜ ᱮ ᱧᱮᱞ ᱠᱮᱫᱟ, ᱟᱨ ᱧᱮᱞ ᱢᱮ, ᱟᱹᱰᱤ ᱵᱷᱟᱜᱮ ᱜᱮᱭᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱤᱥᱥᱚᱨ ᱵᱟᱵᱟ ᱡᱟᱦᱟᱸᱴᱟᱜ ᱮ ᱵᱮᱱᱟᱣ, ᱚᱱᱟ ᱫᱚ ᱵᱷᱟᱜᱮ ᱜᱮ ᱵᱮᱱᱟᱣ ᱟᱠᱟᱫᱟ᱾ ᱟᱨ ᱚᱱᱟᱛᱮ ᱱᱚᱣᱟ ᱵᱚᱱ ᱵᱟᱰᱟᱭ ᱫᱟᱲᱮᱭᱟᱜᱼᱟ ᱡᱮ ᱵᱟᱝᱢᱟ ᱛᱮᱦᱮᱧ ᱚᱠᱟ ᱫᱷᱟᱹᱨᱛᱤ ᱨᱮᱵᱚᱱ ᱧᱮᱞᱮᱫ ᱵᱟᱹᱲᱤᱡᱟᱜ ᱠᱚ, ᱤᱥᱥᱚᱨ ᱵᱟᱵᱟ ᱫᱚ ᱱᱚᱝᱠᱟ ᱫᱚ ᱵᱟᱭ ᱥᱤᱨᱡᱟᱹᱣ ᱞᱮᱫᱟ᱾ ᱢᱤᱫᱴᱮᱡ ᱵᱚᱫᱚᱞᱟᱱᱟᱜ ᱦᱮᱡ ᱟᱠᱟᱱᱟ, ᱟᱹᱰᱤ ᱩᱛᱟᱹᱨ ᱡᱤᱱᱤᱥ ᱫᱚ ᱵᱚᱫᱚᱞ ᱟᱠᱟᱱᱟ᱾ ᱚᱱᱠᱟᱜᱮ ᱥᱚᱭᱛᱟᱱ ᱫᱚᱭ ᱵᱟᱹᱲᱤᱡ ᱜᱮ ᱨᱮᱦᱚᱸ, ᱤᱥᱥᱚᱨ ᱵᱟᱵᱟ ᱫᱚ ᱵᱟᱹᱲᱤᱡ ᱫᱚ ᱵᱟᱭ ᱵᱮᱱᱟᱣ ᱞᱮᱫᱮᱭᱟ᱾ ᱵᱟᱭᱵᱮᱞ ᱨᱮᱱᱟᱜ ᱱᱟᱣᱟ ᱱᱤᱭᱚᱢ ᱨᱮ ᱡᱩᱫᱤ ᱵᱚᱱ ᱧᱮᱞ ᱞᱮᱠᱷᱟᱡ, ᱚᱸᱰᱮ ᱵᱚᱱ ᱵᱟᱰᱟᱭ ᱫᱟᱲᱮᱭᱟᱜᱼᱟ ᱡᱮ ᱥᱚᱭᱛᱟᱱ ᱫᱚ ᱥᱮᱨᱢᱟ ᱜᱚᱰᱮᱛ ᱨᱩᱯ ᱨᱮᱭ ᱥᱤᱨᱡᱟᱹᱣ ᱦᱚᱪᱚ ᱞᱮᱱᱟ᱾ ᱢᱮᱱᱠᱷᱟᱱ ᱤᱥᱥᱚᱨ ᱵᱤᱨᱩᱫᱷ ᱮ ᱠᱟᱹᱭ ᱠᱮᱫ ᱛᱮ ᱩᱱᱤ ᱫᱚ ᱫᱷᱟᱹᱨᱛᱤ ᱨᱮ ᱧᱩᱨᱦᱟᱹ ᱦᱚᱪᱚ ᱞᱮᱱᱟ᱾ ᱡᱩᱫᱤ ᱫᱚᱥᱟᱨ ᱯᱟᱛᱨᱟᱥ, ᱚᱱᱟ ᱨᱮᱱᱟᱝ ᱫᱚᱥᱟᱨ ᱦᱟᱹᱴᱤᱧ ᱨᱮᱱᱟᱝ 4 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱱᱚᱰᱮ ᱢᱮᱱᱮᱫ ᱠᱟᱱᱟ, ᱥᱮᱨᱢᱟ ᱜᱚᱰᱮᱛ ᱠᱚᱠᱚ ᱠᱟᱹᱭ ᱞᱮᱫ ᱨᱮ ᱤᱥᱥᱚᱨ ᱫᱚ ᱩᱱᱠᱩ ᱵᱟᱭ ᱟᱲᱟᱜ ᱜᱤᱰᱤ ᱞᱮᱫ ᱠᱚᱣᱟ᱾ ᱢᱮᱱᱠᱷᱟᱱ ᱢᱮᱱ ᱨᱮᱱᱟᱜ ᱢᱟᱱᱮ ᱫᱚ ᱵᱟᱭ ᱤᱠᱟᱹ ᱞᱮᱫ ᱠᱚᱣᱟ᱾ ᱵᱤᱪᱠᱚᱢ ᱱᱚᱨᱚᱠ ᱨᱮᱭᱟᱜ ᱧᱩᱛ ᱜᱟᱰᱞᱟᱜ ᱨᱮᱭᱮ ᱜᱤᱰᱤ ᱞᱮᱫ ᱠᱚᱛᱮ ᱵᱤᱪᱟᱹᱨ ᱠᱚ ᱞᱟᱹᱜᱤᱫ ᱮ ᱫᱚᱦᱚ ᱟᱠᱟᱫ ᱠᱚᱣᱟ᱾ ᱟᱨ ᱤᱱᱟᱹ ᱠᱷᱚᱱ ᱞᱟᱦᱟ ᱡᱩᱫᱤ ᱵᱚᱱ ᱧᱮᱞ ᱞᱮᱠᱷᱟᱡ, ᱡᱤᱦᱩᱫᱟ, ᱚᱱᱟ ᱨᱮᱱᱟᱝ ᱯᱟᱹᱦᱤᱞ ᱦᱟᱹᱴᱤᱧ ᱨᱮᱱᱟᱝ 6 ᱠᱟᱹᱞᱤ, ᱚᱸᱰᱮ ᱢᱮᱱᱫᱟ, ᱚᱱᱟ ᱪᱷᱟᱰᱟ ᱚᱠᱚᱭ ᱥᱮᱨᱢᱟ ᱜᱚᱰᱮᱛ ᱠᱚᱫᱚ ᱟᱠᱚᱣᱟᱜ ᱟᱹᱭᱫᱟᱹᱨᱤ ᱨᱩᱠᱷᱤᱭᱟᱹ ᱵᱟᱝ ᱠᱟᱛᱮ ᱟᱯᱱᱟᱨᱟᱜ ᱡᱟᱭᱜᱟ ᱵᱟᱹᱜᱤ ᱠᱟᱛᱮ ᱠᱚ ᱪᱟᱞᱟᱣ ᱞᱮᱱ, ᱩᱱᱠᱩᱣᱟᱜ ᱠᱟᱛᱷᱟ ᱫᱤᱥᱟᱹᱭ ᱯᱮ᱾ ᱚᱱᱟ ᱢᱟᱨᱟᱝ ᱫᱤᱱ ᱨᱮᱭᱟᱜ ᱵᱤᱪᱟᱹᱨ ᱞᱟᱹᱜᱤᱫ ᱤᱥᱥᱚᱨ ᱫᱚ ᱩᱱᱠᱩ ᱡᱟᱭᱡᱩᱜᱽ ᱧᱩᱛ ᱨᱮᱭᱮ ᱛᱚᱞ ᱫᱚᱦᱚ ᱟᱠᱟᱫ ᱠᱚᱣᱟ᱾ ᱱᱚᱰᱮ ᱟᱨ ᱢᱤᱫ ᱫᱚᱢ ᱱᱚᱣᱟ ᱵᱚᱱ ᱧᱮᱞ ᱫᱟᱲᱮᱭᱟᱜ ᱠᱟᱱᱟ ᱡᱮ ᱥᱚᱭᱛᱟᱱ ᱥᱮ ᱵᱟᱹᱲᱤᱡ ᱡᱤᱣ ᱠᱚ, ᱩᱱᱠᱩ ᱫᱚ ᱤᱥᱥᱚᱨ ᱫᱚ ᱥᱮᱨᱢᱟ ᱜᱚᱰᱮᱛ ᱨᱩᱯ ᱨᱮ ᱵᱮᱱᱟᱣ ᱞᱮᱫ ᱠᱚᱣᱟ᱾ ᱟᱨ ᱡᱩᱫᱤ ᱞᱟᱦᱟ ᱥᱮᱫ ᱵᱚᱱ ᱧᱮᱞ ᱞᱮᱠᱷᱟᱱ, ᱞᱩᱠ, ᱚᱱᱟ ᱨᱮᱱᱟᱝ 10 ᱦᱟᱹᱴᱤᱧ ᱨᱮᱱᱟᱝ 18 ᱠᱟᱹᱞᱤ ᱨᱮ ᱱᱚᱰᱮ ᱵᱚᱱ ᱧᱮᱞ ᱫᱟᱲᱮᱭᱟᱜ ᱠᱟᱱᱟ, ᱡᱤᱥᱩᱭ ᱢᱮᱛᱟᱫ ᱠᱚᱣᱟ, ᱥᱚᱭᱛᱟᱱ ᱫᱚ ᱥᱮᱨᱢᱟ ᱠᱷᱚᱱ ᱵᱤᱡᱽᱞᱤ ᱞᱮᱠᱟ ᱧᱩᱨᱩᱜ ᱠᱟᱱᱤᱧ ᱧᱮᱞ ᱟᱠᱟᱫᱮᱭᱟ᱾ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱛᱚᱵᱮ ᱥᱟᱣᱟᱞ ᱱᱚᱣᱟ ᱨᱟᱠᱟᱵ ᱠᱟᱱᱟ ᱡᱮ ᱥᱚᱭᱛᱟᱱᱟᱜ ᱠᱟᱹᱢᱤ ᱫᱚ ᱪᱮᱫ ᱠᱟᱱᱟ? ᱥᱚᱭᱛᱟᱱᱟᱜ ᱠᱟᱹᱢᱤ ᱫᱚ ᱪᱮᱫ ᱠᱟᱱᱟ? ᱩᱱᱤᱭᱟᱜ ᱧᱩᱛᱩᱢ ᱢᱟᱱᱮ ᱜᱮᱵᱚᱱ ᱵᱟᱰᱟᱭ ᱫᱟᱲᱮᱭᱟᱜ ᱠᱟᱱᱟ ᱵᱟᱹᱭᱨᱤ᱾ ᱩᱱᱤᱭᱟᱜ ᱧᱩᱛᱩᱢ ᱨᱮᱱᱟᱜ ᱢᱟᱱᱮ ᱜᱮ ᱠᱟᱱᱟ ᱵᱟᱹᱭᱨᱤ᱾ ᱩᱱᱤ ᱫᱚ ᱤᱥᱥᱚᱨ ᱟᱨ ᱤᱥᱥᱚᱨ ᱠᱚ ᱯᱟᱸᱡᱟᱭᱮᱫᱮ ᱠᱟᱱ ᱡᱚᱛᱚ ᱦᱚᱲ ᱵᱤᱨᱩᱫᱽ ᱨᱮ ᱡᱟᱣᱜᱮᱭ ᱛᱟᱦᱮᱱᱟ᱾ ᱩᱱᱤ ᱫᱚ ᱢᱟᱱᱣᱟ ᱠᱚ, ᱮᱲᱮ ᱠᱚ ᱥᱮ ᱵᱤᱰᱟᱹᱣ ᱠᱚ ᱵᱷᱮᱫ ᱨᱮᱜᱮ ᱡᱟᱣᱜᱮᱭ ᱛᱟᱦᱮᱱᱟ᱾ ᱟᱨ ᱡᱚᱛᱚ ᱠᱚ ᱱᱚᱨᱚᱠ ᱨᱮ ᱤᱫᱤ ᱠᱚ ᱨᱮᱭᱟᱜ ᱠᱩᱨᱩᱢᱩᱴᱩ ᱨᱮᱭ ᱛᱟᱦᱮᱱᱟ᱾ ᱟᱨ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱩᱱᱤᱭᱟᱜ ᱢᱩᱪᱟᱹᱫ ᱫᱚ ᱪᱮᱫ ᱠᱟᱱᱟ? ᱩᱱᱤᱭᱟᱜ ᱢᱩᱪᱟᱹᱫ ᱫᱚ ᱪᱮᱫ ᱠᱟᱱᱟ? ᱛᱚᱵᱮ ᱱᱚᱰᱮ ᱵᱚᱱ ᱧᱮᱞ ᱠᱮᱫᱟ ᱥᱚᱭᱛᱟᱱ ᱚᱠᱟ ᱠᱷᱚᱱ ᱦᱮᱡ ᱟᱠᱟᱱᱟ, ᱩᱱᱤ ᱚᱠᱚᱭ ᱠᱟᱱᱟ, ᱚᱠᱟ ᱠᱷᱚᱱ ᱦᱮᱡ ᱟᱠᱟᱱᱟ, ᱩᱱᱤᱭᱟᱜ ᱠᱟᱹᱢᱤ ᱪᱮᱫ ᱠᱟᱱᱟ, ᱟᱨ ᱩᱱᱤᱭᱟᱜ ᱪᱮᱠᱟ ᱢᱩᱪᱟᱹᱫ ᱫᱚ ᱦᱩᱭᱩᱜᱼᱟ ᱥᱮ ᱵᱟᱝ᱾ ᱥᱮ ᱟᱹᱰᱤ ᱟᱭᱢᱟ ᱫᱚᱢ ᱛᱤᱨᱮ ᱫᱷᱟᱹᱨᱛᱤ ᱨᱮᱱᱟᱜ ᱢᱩᱥᱠᱤᱞᱟᱜ ᱡᱤᱱᱤᱥ ᱠᱚᱵᱚᱱ ᱧᱮᱞ ᱮᱫᱟ, ᱟᱵᱚᱣᱟᱜ ᱢᱚᱱᱮ ᱚᱱᱛᱚᱨ ᱠᱷᱚᱱ ᱱᱚᱣᱟ ᱦᱤᱡᱩᱜᱼᱟ ᱡᱮ ᱱᱚᱣᱟ ᱵᱟᱹᱲᱤᱡᱟᱜ ᱠᱚᱫᱚ ᱛᱤᱥ ᱢᱩᱪᱟᱹᱫᱚᱜᱼᱟ ᱥᱮ ᱵᱟᱝ ᱢᱩᱪᱟᱹᱫᱚᱜᱼᱟ᱾ ᱟᱫᱚ ᱡᱩᱫᱤ ᱵᱟᱹᱲᱤᱡᱟᱜ ᱡᱤᱱᱤᱥ ᱠᱚᱫᱚ ᱥᱚᱭᱛᱟᱱ ᱴᱷᱮᱡ ᱠᱷᱚᱱ ᱦᱤᱡᱩᱜ ᱠᱟᱱ ᱠᱷᱟᱡ, ᱥᱚᱭᱛᱟᱱ ᱛᱤᱱ ᱫᱷᱟᱹᱵᱤᱡ ᱵᱟᱭ ᱢᱩᱪᱟᱹᱫᱚᱜ, ᱩᱱ ᱫᱷᱟᱹᱵᱤᱡ ᱫᱚ ᱱᱚᱣᱟ ᱵᱟᱹᱲᱤᱡᱟᱜ ᱠᱚᱦᱚᱸ ᱵᱟᱝ ᱢᱩᱪᱟᱹᱫᱚᱜᱼᱟ᱾ ᱟᱫᱚ ᱛᱚᱵᱮ ᱥᱟᱣᱟᱞ ᱨᱟᱠᱟᱵ ᱠᱟᱱᱟ, ᱩᱱᱤᱭᱟᱜ ᱢᱩᱪᱟᱹᱫ ᱫᱚ ᱪᱮᱫ ᱞᱮᱠᱟ ᱦᱩᱭᱩᱜᱼᱟ? ᱥᱚᱭᱛᱟᱱ ᱟᱨ ᱩᱱᱤ ᱠᱚ ᱯᱟᱸᱡᱟᱭᱮᱫᱮ ᱠᱟᱱ ᱦᱚᱲᱟᱜ ᱥᱟᱹᱡᱟᱹᱭ ᱫᱚ ᱚᱱᱟ ᱡᱟᱭᱡᱩᱜᱽ ᱱᱚᱨᱚᱠ ᱥᱮᱸᱜᱮᱞ ᱠᱟᱱᱟ᱾ ᱡᱩᱫᱤ ᱡᱚᱦᱚᱱ ᱥᱚᱫᱚᱨ ᱚᱱᱟ ᱨᱮᱱᱟᱝ 20 ᱦᱟᱹᱴᱤᱧ ᱨᱮᱱᱟᱝ 10 ᱠᱟᱹᱞᱤ ᱨᱮᱵᱚᱱ ᱯᱟᱲᱦᱟᱣ, ᱛᱚᱵᱮ ᱱᱚᱰᱮ ᱟᱹᱰᱤ ᱥᱟᱯᱷᱟ ᱥᱟᱯᱷᱟ ᱛᱮᱵᱚᱱ ᱧᱮᱞ ᱫᱟᱲᱮᱭᱟᱜ ᱠᱟᱱᱟ᱾ ᱱᱚᱰᱮ ᱢᱮᱱᱫᱟ, ᱟᱨ ᱚᱠᱚᱭ ᱩᱱᱠᱩ ᱮᱴᱟᱜ ᱦᱚᱨ ᱛᱮᱭᱮ ᱵᱩᱞᱟᱹᱣ ᱤᱫᱤ ᱞᱮᱫ ᱠᱚ ᱛᱟᱦᱮᱸ ᱠᱟᱱ, ᱩᱱᱤ ᱥᱚᱭᱛᱟᱱ ᱫᱚ ᱡᱩᱞᱩᱜ ᱠᱟᱱ ᱜᱟᱰᱞᱟᱜ, ᱥᱚᱨᱤ, ᱡᱩᱞᱩᱜ ᱠᱟᱱ ᱜᱚᱱᱫᱷᱚᱠ ᱨᱮᱭᱟᱜ ᱫᱟᱹᱨᱭᱟᱹᱣ ᱨᱮᱭᱮ ᱠᱷᱟᱫᱽᱞᱮ ᱚᱪᱚᱭᱮᱱᱟ᱾ ᱩᱱᱤ ᱡᱟᱱᱣᱟᱨ ᱟᱨ ᱮᱲᱮ ᱱᱟᱹᱵᱤ ᱫᱚ ᱞᱟᱦᱟ ᱨᱮᱜᱮ ᱚᱸᱰᱮ ᱠᱤᱱ ᱠᱷᱟᱫᱽᱞᱮ ᱚᱪᱚ ᱟᱠᱟᱱ ᱛᱟᱦᱮᱸ ᱠᱟᱱᱟ᱾ ᱩᱱᱠᱩ ᱫᱚ ᱚᱸᱰᱮ ᱡᱟᱭᱡᱩᱜᱽ ᱦᱟᱹᱵᱤᱡ ᱠᱚ ᱥᱟᱥᱮᱛᱚᱜᱼᱟ᱾ ᱛᱚᱵᱮ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱦᱮᱸ, ᱥᱚᱭᱛᱟᱱᱟᱜ ᱢᱩᱪᱟᱹᱫ ᱦᱩᱭᱩᱜᱼᱟ, ᱢᱤᱫ ᱫᱤᱱ ᱦᱤᱞᱳᱜ ᱥᱚᱭᱛᱟᱱ ᱫᱚ ᱱᱚᱨᱚᱠ ᱨᱮᱭ ᱠᱷᱟᱫᱽᱞᱮ ᱚᱪᱚᱜᱼᱟ, ᱚᱱᱟ ᱜᱚᱱᱫᱷᱨᱚᱠ ᱨᱮᱱᱟᱝ ᱚᱱᱟ ᱜᱟᱰᱞᱟᱜ ᱨᱮ ᱠᱷᱟᱫᱽᱞᱮ ᱚᱪᱚᱜᱼᱟ᱾ ᱟᱨ ᱩᱱᱤ ᱥᱟᱶᱛᱮ ᱩᱱᱤ ᱠᱚ ᱛᱤᱱᱟᱹᱜ ᱠᱚ ᱯᱟᱸᱡᱟᱭᱮᱫᱮ, ᱩᱱᱠᱩ ᱡᱚᱛᱚ ᱦᱚᱲ ᱚᱸᱰᱮ ᱠᱚ ᱠᱷᱟᱫᱽᱞᱮ ᱚᱪᱚᱜᱼᱟ᱾ ᱟᱨ ᱡᱩᱫᱤ ᱞᱟᱦᱟ ᱥᱮᱫ ᱵᱚᱱ ᱧᱮᱞ ᱞᱮᱠᱷᱟᱱ, ᱢᱟᱛᱷᱟᱭ ᱚᱱᱟ ᱨᱮᱱᱟᱝ 25 ᱦᱟᱹᱴᱤᱧ ᱨᱮᱱᱟᱝ 41 ᱠᱟᱹᱞᱤ ᱨᱮᱵᱚᱱ ᱧᱮᱞ ᱠᱮᱭᱟ᱾ ᱱᱚᱰᱮ ᱢᱮᱱᱫᱟ, ᱛᱟᱭᱚᱢ ᱛᱮ ᱩᱱᱤ ᱫᱚ ᱟᱡᱟᱜ ᱞᱮᱸᱜᱟ ᱥᱮᱫ ᱨᱮᱱ ᱦᱚᱲ ᱠᱚᱭ ᱢᱮᱛᱟ ᱠᱚᱣᱟ, "ᱮ ᱥᱟᱨᱟᱯᱟᱱ ᱠᱚ, ᱤᱧ ᱴᱷᱮᱱ ᱠᱷᱚᱱ ᱥᱟᱺᱜᱤᱧᱚᱜ ᱯᱮ᱾ ᱥᱚᱭᱛᱟᱱ ᱟᱨ ᱩᱱᱤ ᱨᱮᱱ ᱪᱮᱞᱟ ᱠᱚ ᱞᱟᱹᱜᱤᱫ ᱛᱮᱭᱟᱨ ᱟᱠᱟᱱ ᱡᱟᱭᱡᱩᱜᱽ ᱥᱮᱸᱜᱮᱞ ᱨᱮ ᱪᱟᱞᱟᱜ ᱯᱮ᱾" ᱢᱮᱱ ᱨᱮᱱᱟᱝ ᱢᱟᱱᱮ ᱫᱚ ᱱᱚᱣᱟ ᱠᱟᱱᱟ ᱡᱮ ᱥᱚᱭᱛᱟᱱᱟᱜ ᱢᱤᱫ ᱫᱤᱱ ᱦᱤᱞᱳᱜ ᱫᱚ ᱢᱩᱪᱟᱹᱫ ᱦᱩᱭᱩᱜ ᱢᱮᱱᱟᱜᱼᱟ᱾ ᱡᱩᱫᱤ ᱤᱥᱚᱨ ᱵᱟᱵᱟ ᱥᱚᱭᱛᱟᱱᱮ ᱵᱮᱱᱟᱣ ᱞᱮᱫᱮ ᱢᱤᱫᱴᱮᱡ ᱥᱮᱨᱢᱟ ᱜᱚᱰᱮᱛ ᱨᱩᱯ ᱨᱮ, ᱟᱨ ᱩᱱᱤ ᱤᱥᱚᱨ ᱵᱤᱨᱩᱫᱽ ᱨᱮ ᱛᱤᱸᱜᱩ ᱠᱟᱛᱮ ᱤᱥᱚᱨ ᱵᱤᱨᱩᱫᱽ ᱛᱮᱭ ᱠᱟᱹᱭ ᱠᱮᱫ, ᱟᱨᱮ ᱵᱟᱹᱲᱤᱡ ᱮᱱ, ᱟᱨ ᱵᱟᱹᱲᱤᱡᱟᱜ ᱠᱚ ᱫᱩᱱᱤᱭᱟᱹ ᱨᱮ ᱟᱹᱜᱩ ᱠᱮᱫ, ᱡᱩᱫᱤ ᱤᱥᱚᱨ ᱵᱟᱵᱟ ᱩᱱᱤ ᱥᱤᱨᱡᱟᱹᱣ ᱟᱠᱟᱫᱮ ᱠᱷᱟᱡ, ᱤᱥᱚᱨ ᱵᱟᱵᱟ ᱩᱱᱤ ᱢᱩᱪᱟᱹᱫᱮ ᱨᱮᱱᱟᱝ ᱦᱚᱸ ᱯᱞᱟᱱ ᱮ ᱵᱮᱱᱟᱣ ᱟᱠᱟᱫᱟ᱾ ᱟᱨ ᱚᱱᱟ ᱫᱤᱱ ᱫᱚ ᱥᱮᱴᱮᱨᱚᱜ ᱠᱟᱱᱟ ᱦᱤᱡᱩᱜ ᱠᱟᱱ ᱫᱤᱱ ᱨᱮ᱾ ᱟᱨ ᱱᱚᱣᱟ ᱡᱤᱱᱤᱥ ᱛᱮ ᱥᱚᱥᱛᱚᱨ ᱨᱮ ᱟᱹᱰᱤ ᱩᱛᱟᱹᱨ ᱡᱤᱱᱤᱥ ᱟᱨ ᱟᱹᱰᱤ ᱛᱮ ᱟᱹᱰᱤ ᱥᱟᱯᱷᱟ ᱥᱟᱯᱷᱟ ᱵᱚᱱ ᱵᱟᱰᱟᱭ ᱫᱟᱲᱮᱭᱟᱜ ᱠᱟᱱᱟ᱾ ᱥᱚᱥᱛᱚᱨ ᱨᱮ ᱱᱚᱣᱟ ᱦᱚᱸᱭ ᱢᱮᱱ ᱮᱫᱟ, ᱢᱤᱫ ᱫᱤᱱ ᱦᱤᱞᱳᱜ ᱛᱤᱨᱮ ᱥᱚᱭᱛᱟᱱ ᱫᱚ ᱱᱚᱨᱚᱠ ᱥᱮᱸᱜᱮᱞ ᱨᱮᱭ ᱠᱷᱟᱫᱽᱞᱮ ᱚᱪᱚᱜᱼᱟ, ᱤᱥᱚᱨ ᱵᱟᱵᱟ ᱫᱚ ᱢᱤᱫᱴᱮᱱ ᱱᱟᱣᱟ ᱥᱮᱨᱢᱟ ᱟᱨ ᱱᱟᱣᱟ ᱚᱛ ᱮ ᱵᱮᱱᱟᱣᱟ, ᱟᱨ ᱡᱚᱛᱚ ᱡᱤᱱᱤᱥ ᱫᱚᱭ ᱱᱟᱣᱟ ᱪᱟᱵᱟᱭᱟ, ᱟᱨ ᱚᱸᱰᱮ ᱫᱚ ᱜᱩᱡᱩᱜ ᱵᱟᱝ ᱛᱟᱦᱮᱱᱟ, ᱨᱩᱣᱟᱹ ᱦᱟᱹᱥᱩ ᱵᱟᱝ ᱛᱟᱦᱮᱱᱟ, ᱚᱸᱰᱮ ᱫᱚ ᱢᱩᱥᱠᱤᱞᱟᱜ ᱵᱟᱝ ᱛᱟᱦᱮᱱᱟ᱾ ᱟᱨ ᱚᱸᱰᱮ ᱫᱚ ᱡᱟᱭᱡᱩᱜᱽ ᱦᱟᱹᱵᱤᱡ ᱤᱥᱚᱨ ᱟᱡ ᱨᱮᱱ ᱚᱠᱚᱭ ᱠᱚ ᱯᱟᱸᱡᱟᱭᱮᱫᱮ ᱠᱟᱱ ᱦᱚᱲ, ᱱᱤᱛ ᱚᱠᱚᱭ ᱠᱚ ᱯᱟᱸᱡᱟᱭᱮᱫᱮ ᱠᱟᱱ ᱦᱚᱲ, ᱩᱱᱠᱩ ᱥᱚᱸᱜᱮ ᱡᱟᱭᱡᱩᱜᱽ ᱮ ᱛᱟᱦᱮᱱᱟ᱾ ᱛᱚᱵᱮ ᱱᱚᱰᱮ ᱵᱚᱱ ᱧᱮᱞ ᱠᱮᱫᱟ ᱥᱚᱭᱛᱟᱱ ᱵᱟᱵᱚᱫ ᱛᱮ ᱢᱤᱫ ᱵᱟᱨ ᱡᱤᱱᱤᱥ ᱠᱚᱵᱚᱱ ᱧᱮᱞ ᱠᱮᱫᱟ᱾ ᱟᱨ ᱥᱚᱭᱛᱟᱱ ᱜᱮ ᱠᱟᱹᱭ ᱫᱚᱭ ᱟᱹᱜᱩ ᱟᱠᱟᱫᱟ᱾ ᱟᱫᱚ ᱚᱱᱟ ᱤᱭᱟᱹᱛᱮ ᱫᱮᱞᱟ ᱵᱚᱱ ᱢᱤᱫ ᱜᱷᱟᱹᱲᱤ ᱥᱚᱢᱚᱭ ᱵᱚᱱ ᱦᱟᱛᱟᱣᱟ ᱟᱨ ᱠᱟᱹᱭ ᱵᱟᱵᱚᱫ ᱵᱚᱱ ᱪᱮᱫᱟ᱾ ᱠᱟᱹᱭ ᱨᱮᱭᱟᱜ ᱮᱛᱚᱦᱚᱵ ᱵᱟᱰᱟᱭ ᱠᱷᱚᱱ ᱞᱟᱦᱟᱨᱮ ᱡᱚᱛᱚ ᱠᱷᱚᱡ ᱢᱟᱨᱟᱝ ᱥᱟᱣᱟᱞ ᱱᱚᱣᱟ ᱨᱟᱠᱟᱵ ᱠᱟᱱᱟ, ᱥᱮ ᱱᱚᱣᱟ ᱨᱮᱱᱟᱝ ᱡᱚᱵᱟᱵ ᱵᱟᱰᱟᱭ ᱟᱹᱰᱤ ᱛᱮᱫ ᱟᱹᱰᱤ ᱡᱟᱹᱨᱩᱲ ᱜᱮᱭᱟ, ᱡᱮ ᱪᱮᱫᱟᱜ ᱫᱟᱲᱮᱭᱟᱱᱤᱡ ᱤᱥᱚᱨ ᱚᱠᱚᱭ ᱫᱚ ᱠᱟᱹᱭᱮ ᱦᱤᱨᱠᱷᱟᱹᱣᱟ, ᱱᱚᱣᱟ ᱫᱷᱟᱹᱨᱛᱤ ᱨᱮ ᱠᱟᱹᱭᱮ ᱦᱮᱡ ᱦᱚᱪᱚᱣᱟᱫᱟ? ᱡᱚᱵᱟᱵ ᱫᱚ ᱟᱹᱰᱤ ᱟᱞᱜᱟ ᱜᱮᱭᱟ᱾ ᱡᱩᱫᱤ ᱤᱥᱚᱨ ᱵᱟᱵᱟ ᱫᱚ ᱱᱚᱝᱠᱟᱱ ᱢᱟᱱᱣᱟ ᱵᱮᱱᱟᱣ ᱨᱮᱭᱟᱜ ᱥᱟᱱᱟ ᱢᱮᱱᱟᱜ ᱛᱟᱭᱟ, ᱚᱠᱚᱭ ᱫᱚ ᱩᱱᱤ ᱟᱹᱰᱤ ᱟᱸᱴᱮ ᱫᱩᱞᱟᱹᱲᱤ ᱟᱨ ᱩᱱᱤᱭᱟᱜ ᱦᱩᱠᱩᱢᱮ ᱵᱟᱛᱟᱣ, ᱛᱚᱵᱮ ᱩᱱᱤ ᱦᱚᱲ ᱨᱮ ᱱᱚᱣᱟ ᱩᱱᱤᱭᱟᱜ ᱦᱩᱠᱩᱢ, ᱤᱥᱚᱨᱟᱜ ᱦᱩᱠᱩᱢ ᱵᱮᱵᱟᱛᱟᱣ ᱥᱮ ᱩᱱᱤ ᱵᱮᱢᱟᱱᱚᱛᱮ ᱨᱮᱭᱟᱜ ᱟᱨ ᱩᱱᱤᱭᱟᱜ ᱦᱩᱠᱩᱢ ᱵᱮᱵᱟᱛᱟᱣ ᱨᱮᱱᱟᱝ ᱦᱚᱸ ᱡᱮᱢᱚᱱ ᱩᱱᱤ ᱴᱷᱮᱱ ᱫᱟᱲᱮ ᱛᱟᱦᱮᱱ᱾ ᱱᱚᱝᱠᱟ ᱞᱮᱠᱟ ᱵᱚᱱ ᱵᱩᱡᱽ ᱫᱟᱲᱮᱭᱟᱜᱼᱟ, ᱡᱩᱫᱤ ᱟᱢ ᱨᱮᱱ ᱵᱟᱨᱭᱟ ᱜᱤᱫᱽᱨᱟᱹ ᱢᱮᱱᱟᱜ ᱠᱤᱱᱟ ᱟᱨ ᱩᱱᱠᱤᱱ ᱫᱚ ᱟᱢ ᱟᱹᱰᱤ ᱟᱸᱴᱮᱢ ᱫᱩᱞᱟᱹᱲᱮᱫ ᱠᱤᱱᱟ, ᱟᱨ ᱱᱚᱣᱟ ᱦᱚᱸ ᱥᱟᱱᱟ ᱢᱮᱱᱟᱜ ᱛᱟᱢᱟ ᱡᱮ ᱡᱮᱢᱚᱱ ᱩᱱᱠᱤᱱ ᱫᱚ ᱟᱢ ᱠᱤᱱ ᱫᱩᱞᱟᱹᱲ ᱢᱮ ᱟᱨ ᱟᱢᱟᱜ ᱦᱩᱠᱩᱢ ᱠᱤᱱ ᱵᱟᱛᱟᱣ᱾ ᱢᱤᱫ ᱫᱤᱱᱮᱢ ᱜᱚᱴᱟ ᱠᱮᱫᱟ, ᱟᱢ ᱫᱚ ᱚᱠᱟ ᱥᱮᱫ ᱪᱚ ᱫᱟᱬᱟ ᱵᱟᱲᱟᱭ ᱫᱤᱱ ᱵᱷᱳᱨ ᱞᱟᱹᱜᱤᱫ ᱮᱢ ᱪᱟᱞᱟᱜ ᱠᱟᱱᱟ᱾ ᱟᱨ ᱱᱚᱣᱟᱢ ᱵᱟᱰᱟᱭ ᱜᱮᱭᱟ, ᱡᱩᱫᱤ ᱟᱢ ᱨᱮᱱ ᱜᱤᱫᱽᱨᱟᱹ ᱡᱩᱫᱤ ᱚᱲᱟᱜ ᱠᱷᱚᱱ ᱵᱟᱦᱨᱮ ᱛᱮᱠᱤᱱ ᱪᱟᱞᱟᱣ ᱞᱮᱱᱠᱷᱟᱱ, ᱩᱱᱠᱤᱱ ᱫᱚ ᱢᱩᱥᱠᱤᱞᱟᱜ ᱨᱮᱠᱤᱱ ᱯᱟᱲᱟᱣ ᱫᱟᱲᱮᱭᱟᱜᱼᱟ᱾ ᱠᱟᱹᱴᱤᱡ ᱜᱤᱫᱽᱨᱟᱹ ᱠᱟᱱᱟ ᱠᱤᱱ, ᱢᱩᱥᱠᱤᱞᱟᱜ ᱨᱮᱠᱤᱱ ᱯᱟᱲᱟᱣ ᱫᱟᱲᱮᱭᱟᱜᱼᱟ᱾ ᱚᱱᱟᱛᱮ ᱟᱢ ᱫᱚ ᱩᱱᱠᱤᱱᱮᱢ ᱦᱚᱦᱚᱣᱟᱫ ᱠᱤᱱᱟ ᱟᱨᱮᱢ ᱢᱮᱛᱟᱫ ᱠᱤᱱᱟ, "ᱤᱧ ᱫᱚ ᱫᱤᱱ ᱵᱷᱳᱨ ᱞᱟᱹᱜᱤᱫ ᱵᱟᱦᱨᱮ ᱛᱮᱧ ᱪᱟᱞᱟᱜ ᱠᱟᱱᱟ, ᱟᱵᱮᱱ ᱫᱚ ᱚᱲᱟᱜ ᱨᱮᱜᱮ ᱛᱟᱦᱮᱱ ᱵᱮᱱ, ᱟᱞᱚᱵᱮᱱ ᱩᱰᱩᱠᱚᱜᱼᱟ᱾" ᱟᱨ ᱤᱱᱟᱹ ᱛᱟᱭᱚᱢ ᱟᱢ ᱫᱚ ᱢᱤᱫᱴᱮᱱ ᱜᱤᱫᱽᱨᱟᱹ ᱫᱚ ᱨᱟᱪᱟ ᱨᱮᱱᱟᱝ ᱫᱟᱨᱮ ᱨᱮᱢ ᱛᱚᱞ ᱠᱮᱫᱮᱭᱟ, ᱢᱮᱱᱠᱷᱟᱱ ᱫᱚᱥᱟᱨᱤᱡ ᱫᱚ ᱥᱟᱹᱫᱷᱤᱱ ᱜᱮ ᱟᱲᱟᱜ ᱠᱟᱫᱮᱭᱟ᱾ ᱵᱟᱱᱟᱨ ᱜᱤᱫᱽᱨᱟᱹ ᱜᱮ ᱱᱚᱣᱟᱢ ᱢᱮᱛᱟᱫ ᱠᱤᱱ ᱛᱟᱦᱮᱸ ᱠᱟᱱᱟ ᱡᱮ ᱡᱮᱢᱚᱱ ᱚᱲᱟᱜ ᱠᱷᱚᱱ ᱵᱟᱦᱨᱮ ᱛᱮ ᱟᱞᱚᱵᱮᱱ ᱩᱰᱩᱠᱚᱜ, ᱢᱮᱱᱠᱷᱟᱱ ᱩᱱᱠᱤᱱ ᱢᱩᱫᱽᱨᱮ ᱢᱤᱫᱴᱮᱱ ᱫᱚ ᱦᱩᱠᱩᱢ ᱵᱟᱭ ᱨᱟᱹᱯᱩᱫ ᱫᱟᱲᱮᱭᱟᱜᱼᱟ, ᱮᱱᱛᱮ ᱩᱱᱤ ᱫᱚ ᱫᱟᱨᱮ ᱨᱮᱢ ᱛᱚᱞ ᱟᱠᱟᱫᱮᱭᱟ᱾ ᱢᱮᱱᱠᱷᱟᱱ ᱚᱱᱟ ᱡᱟᱭᱜᱟ ᱨᱮᱜᱮ ᱫᱚᱥᱟᱨᱤᱡ ᱫᱚ ᱦᱩᱠᱩᱢ ᱵᱮᱵᱟᱛᱟᱣ ᱨᱮᱭᱟᱜ ᱪᱷᱩᱴ ᱛᱟᱦᱮᱸ ᱠᱟᱱ ᱛᱟᱭᱟ᱾ ᱟᱹᱭᱩᱵ ᱵᱮᱞᱟ ᱨᱩᱣᱟᱹᱲ ᱦᱮᱡ ᱠᱟᱛᱮᱢ ᱵᱟᱰᱟᱭ ᱠᱮᱫᱟ ᱡᱮ ᱵᱟᱱᱟᱨ ᱜᱤᱫᱽᱨᱟᱹ ᱜᱮ ᱚᱲᱟᱜ ᱨᱮᱜᱮ ᱠᱤᱱ ᱛᱟᱦᱮᱸ ᱠᱟᱱᱟ, ᱚᱲᱟᱜ ᱠᱷᱚᱱ ᱵᱟᱠᱤᱱ ᱩᱰᱩᱠ ᱞᱮᱱᱟ᱾ ᱱᱚᱣᱟ ᱠᱟᱹᱦᱱᱤ ᱨᱮᱵᱚᱱ ᱵᱟᱰᱟᱭ ᱜᱮᱭᱟ ᱡᱮ ᱢᱤᱫᱴᱮᱱ ᱫᱚ ᱦᱩᱠᱩᱢᱮ ᱵᱟᱛᱟᱣ ᱠᱮᱫᱟ, ᱮᱱᱛᱮ ᱩᱱᱤ ᱫᱚ ᱦᱩᱠᱩᱢ ᱵᱮᱵᱟᱛᱟᱣ ᱨᱮᱭᱟᱜ ᱫᱟᱲᱮ ᱵᱟᱝ ᱛᱟᱦᱮᱸ ᱠᱟᱱ ᱛᱟᱭᱟ᱾ ᱟᱞᱜᱟᱛᱮ ᱱᱚᱰᱮ ᱵᱚᱱ ᱵᱟᱰᱟᱭ ᱫᱟᱲᱮ ᱠᱮᱭᱟ ᱡᱮ ᱫᱚᱥᱟᱨᱤᱡ ᱜᱤᱫᱽᱨᱟᱹ ᱚᱠᱚᱭ ᱫᱚ ᱦᱩᱠᱩᱢ ᱵᱮᱵᱟᱛᱟᱣ ᱞᱟᱹᱜᱤᱫ ᱥᱟᱹᱫᱷᱤᱱ ᱜᱮ ᱛᱟᱦᱮᱸ ᱠᱟᱱ ᱨᱮᱦᱚᱸ, ᱦᱩᱠᱩᱢᱮ ᱵᱟᱛᱟᱣ ᱠᱮᱫ ᱛᱮ ᱱᱚᱣᱟᱭ ᱥᱚᱫᱚᱨ ᱠᱮᱫᱟ ᱡᱮ ᱩᱱᱤ ᱫᱚ ᱟᱢ ᱛᱤᱱᱟᱹᱜ ᱮ ᱫᱩᱞᱟᱹᱲᱮᱫ ᱢᱮᱭᱟ ᱟᱨ ᱟᱢ ᱛᱤᱱᱟᱹᱜ ᱮ ᱢᱟᱱᱚᱛᱮᱫ ᱢᱮᱭᱟ᱾ ᱤᱥᱚᱨ ᱵᱟᱵᱟ ᱫᱚ ᱮᱰᱮᱱ ᱵᱟᱜᱽᱣᱟᱱ ᱨᱮ ᱠᱟᱹᱭ ᱨᱮᱭᱟᱜ ᱟᱹᱛ ᱱᱚᱣᱟ ᱤᱭᱟᱹ ᱛᱮᱫᱚ ᱵᱟᱭ ᱫᱚᱦᱚ ᱞᱮᱫᱟ ᱡᱮᱢᱚᱱ ᱟᱨ ᱟᱫᱚᱢ ᱟᱨ ᱦᱟᱣᱟ ᱫᱚ ᱡᱮᱢᱚᱱ ᱠᱤᱱ ᱠᱟᱹᱭ, ᱩᱱᱤᱭᱟᱜ ᱦᱩᱠᱩᱢ ᱠᱤᱱ ᱵᱮᱵᱟᱛᱟᱣ᱾ ᱱᱚᱣᱟ ᱤᱭᱟᱹᱛᱮᱭ ᱫᱚᱦᱚ ᱞᱮᱫᱟ, ᱡᱮᱢᱚᱱ ᱢᱟᱱᱣᱟ ᱫᱚ ᱥᱚᱨᱚᱥ ᱫᱩᱞᱟᱹᱲ ᱛᱮ ᱤᱥᱥᱚᱨ ᱵᱟᱵᱟ ᱠᱤᱱ ᱫᱩᱞᱟᱹᱲᱤ ᱟᱨ ᱩᱱᱤᱭᱟᱜ ᱦᱩᱠᱩᱢ ᱠᱤᱱ ᱵᱟᱛᱟᱣ ᱛᱟᱭ᱾ ᱡᱩᱫᱤ ᱡᱮᱱᱮᱥᱤᱥ ᱚᱱᱟ ᱨᱮᱱᱟᱝ 2 ᱦᱟᱹᱴᱤᱧ ᱨᱮᱱᱟᱝ 8 ᱠᱟᱹᱞᱤ ᱠᱷᱚᱱ 3 ᱦᱟᱹᱴᱤᱧ ᱨᱮᱱᱟᱝ 24 ᱠᱟᱹᱞᱤ ᱫᱷᱟᱹᱵᱤᱡ ᱵᱚᱱ ᱯᱟᱲᱦᱟᱣ ᱞᱮᱠᱷᱟᱡ, ᱚᱸᱰᱮ ᱵᱚᱱ ᱧᱮᱞ ᱫᱟᱲᱮᱭᱟᱜ ᱠᱟᱱᱟ ᱠᱟᱹᱭ ᱵᱟᱵᱚᱫ ᱛᱮ ᱟᱹᱰᱤ ᱥᱟᱯᱷᱟ ᱥᱟᱯᱷᱟ ᱚᱸᱰᱮ ᱚᱞ ᱟᱠᱟᱱᱟ᱾ ᱟᱨ ᱚᱱᱟᱨᱮ ᱠᱟᱹᱭ ᱵᱟᱵᱚᱫ ᱥᱮ ᱢᱟᱱᱣᱟ ᱠᱟᱹᱭ ᱨᱮᱠᱤᱱ ᱧᱩᱨᱦᱟᱹᱭᱮᱱ, ᱚᱱᱟ ᱵᱟᱵᱚᱫ ᱛᱮ ᱚᱠᱟ ᱵᱚᱱ ᱧᱮᱞᱮᱫ, ᱚᱱᱟ ᱠᱷᱚᱱ ᱯᱩᱱᱭᱟ ᱡᱤᱱᱤᱥ ᱱᱚᱰᱮ ᱟᱵᱚ ᱴᱷᱮᱱ ᱞᱟᱹᱭ ᱥᱚᱫᱚᱨ ᱤᱧ ᱢᱮᱱᱮᱫ ᱠᱟᱱᱟ᱾ ᱡᱚᱛᱚ ᱠᱷᱚᱱ ᱯᱟᱹᱦᱤᱞ ᱡᱤᱱᱤᱥ, ᱤᱥᱥᱚᱨ ᱵᱟᱵᱟ ᱫᱚ ᱢᱟᱱᱣᱟ ᱚᱠᱟ ᱡᱚᱛᱚ ᱡᱤᱱᱤᱥᱮ ᱮᱢᱟᱣ ᱟᱠᱟᱫ ᱠᱤᱱ ᱛᱟᱦᱮᱸ ᱠᱟᱱ, ᱚᱱᱟ ᱫᱚ ᱩᱱᱠᱤᱱ ᱞᱟᱹᱜᱤᱫ ᱵᱷᱟᱜᱮ ᱜᱮ ᱛᱟᱦᱮᱸ ᱠᱟᱱᱟ᱾ ᱟᱨ ᱚᱱᱟ ᱡᱤᱱᱤᱥ ᱚᱠᱟᱴᱟᱜ ᱫᱚ ᱩᱱᱠᱤᱱ ᱞᱟᱹᱜᱤᱫ ᱵᱟᱹᱲᱤᱡ ᱜᱮ ᱛᱟᱦᱮᱸ ᱠᱟᱱ, ᱚᱱᱟ ᱫᱚ ᱤᱥᱥᱚᱨ ᱵᱟᱵᱟ ᱚᱱᱟ ᱡᱚᱢ ᱞᱟᱹᱜᱤᱫ ᱮ ᱵᱟᱨᱚᱱ ᱟᱠᱟᱫ ᱠᱤᱱ ᱛᱟᱦᱮᱸ ᱠᱟᱱᱟ᱾ ᱛᱮᱥᱟᱨᱟᱜ ᱡᱤᱱᱤᱥ ᱵᱚᱱ ᱧᱮᱞ ᱞᱮᱠᱷᱟᱱ ᱱᱚᱰᱮ ᱪᱮᱫ ᱪᱤᱠᱟᱹᱜ ᱠᱟᱱᱟ? ᱥᱚᱭᱛᱟᱱ ᱫᱚ ᱵᱤᱧ ᱨᱩᱯ ᱨᱮ ᱦᱟᱣᱟ ᱴᱷᱮᱡ ᱦᱮᱡ ᱠᱟᱛᱮ ᱵᱤᱰᱟᱹᱣ ᱠᱮᱫᱮᱭᱟ᱾ ᱟᱨ ᱩᱱᱤ ᱫᱚ ᱱᱚᱣᱟᱭ ᱯᱟᱹᱛᱭᱟᱹᱣ ᱦᱚᱪᱚ ᱠᱮᱫᱮᱭᱟ ᱡᱮ ᱤᱥᱥᱚᱨ ᱵᱟᱵᱟ ᱫᱚ ᱵᱷᱟᱹᱜᱤ ᱡᱤᱱᱤᱥ ᱠᱚ ᱩᱱᱠᱤᱱ ᱠᱷᱚᱱᱮ ᱩᱠᱩ ᱫᱚᱦᱚ ᱟᱠᱟᱫᱟ᱾ ᱟᱨ ᱚᱱᱟ ᱥᱟᱶ ᱥᱟᱶᱛᱮ ᱱᱚᱣᱟ ᱦᱚᱸᱭ ᱯᱟᱹᱛᱭᱟᱹᱣ ᱦᱚᱪᱚ ᱠᱮᱫᱮᱭᱟ ᱡᱮ ᱩᱱᱠᱤᱱ ᱫᱚ ᱤᱥᱥᱚᱨᱟᱜ ᱦᱩᱠᱩᱢ ᱠᱤᱱ ᱵᱮᱵᱟᱛᱟᱣ ᱞᱮ ᱨᱮᱦᱚᱸ ᱵᱟᱹᱠᱤᱱ ᱜᱩᱡᱩᱜᱼᱟ ᱢᱮᱱᱛᱮ᱾ ᱟᱨ ᱱᱚᱰᱮ ᱯᱩᱱᱟᱜ ᱡᱤᱱᱤᱥ ᱵᱚᱱ ᱧᱮᱞ ᱠᱮᱭᱟ ᱡᱮ ᱦᱟᱣᱟ ᱫᱚ ᱤᱥᱥᱚᱨ ᱵᱤᱨᱩᱫᱽ ᱨᱮ ᱪᱟᱞᱟᱜ ᱨᱮᱭᱟᱜ ᱮ ᱵᱟᱪᱷᱟᱣ ᱠᱮᱫᱟ᱾ ᱟᱨ ᱚᱱᱟ ᱡᱚᱭ ᱡᱚᱢ ᱠᱮᱫᱟ, ᱚᱠᱟᱴᱟᱜ ᱞᱟᱹᱜᱤᱫ ᱤᱥᱥᱚᱨ ᱵᱟᱵᱟ ᱫᱚ ᱩᱱᱠᱤᱱᱮ ᱵᱟᱨᱚᱱ ᱟᱠᱟᱫ ᱠᱤᱱ ᱛᱟᱦᱮᱸ ᱠᱟᱱ᱾ ᱛᱚᱵᱮ ᱠᱟᱹᱭ ᱫᱚ ᱪᱮᱫ ᱠᱟᱱᱟ? ᱫᱮᱞᱟ ᱞᱟᱦᱟ ᱥᱮᱫ ᱵᱚᱱ ᱧᱮᱞᱟ, ᱠᱟᱹᱭ ᱫᱚ ᱪᱮᱫ ᱠᱟᱱᱟ? ᱤᱥᱥᱚᱨᱟᱜ ᱥᱟᱱᱟ ᱞᱮᱠᱟ ᱵᱟᱝ ᱪᱟᱞᱟᱣ ᱠᱟᱛᱮ ᱢᱟᱱᱣᱟ ᱫᱚ ᱟᱭᱟᱜ ᱥᱟᱱᱟ ᱞᱮᱠᱟᱭ ᱪᱟᱞᱟᱜ ᱠᱟᱱ, ᱚᱱᱟ ᱜᱮ ᱠᱟᱱᱟ ᱠᱟᱹᱭ ᱫᱚ᱾ ᱟᱫᱚᱢ ᱟᱨ ᱦᱟᱣᱟ ᱫᱚ ᱤᱥᱥᱚᱨᱟᱜ ᱥᱟᱱᱟ ᱠᱤᱱ ᱵᱟᱰᱟᱭ ᱠᱟᱱ ᱛᱟᱦᱮᱸ ᱠᱟᱱᱟ᱾ ᱟᱨ ᱩᱱᱠᱤᱱ ᱫᱚ ᱩᱱᱤᱭᱟᱜ ᱥᱟᱱᱟ ᱵᱟᱹᱜᱤ ᱠᱟᱛᱮ ᱟᱹᱠᱤᱱᱟᱜ ᱥᱟᱱᱟ ᱛᱮ ᱪᱟᱞᱟᱜ ᱨᱮᱭᱟᱜ ᱠᱤᱱ ᱵᱟᱪᱷᱟᱣ ᱠᱮᱫᱟ᱾ ᱠᱟᱹᱭ ᱫᱚ ᱜᱚᱴᱟ ᱫᱷᱟᱹᱨᱛᱤ ᱨᱮ ᱯᱟᱥᱱᱟᱣ ᱮᱱᱟ᱾ ᱟᱫᱚᱢ ᱟᱨ ᱦᱟᱣᱟ ᱤᱥᱥᱚᱨᱟᱜ ᱦᱩᱠᱩᱢ ᱠᱤᱱ ᱵᱮᱢᱟᱱᱚᱛ ᱠᱮᱫᱟ ᱟᱨ ᱱᱚᱝᱠᱟ ᱞᱮᱠᱟᱛᱮ ᱠᱟᱹᱭ ᱨᱮᱠᱤᱱ ᱧᱩᱨᱦᱟᱹᱭᱮᱱᱟ᱾ ᱢᱮᱱᱠᱷᱟᱱ ᱛᱮᱦᱮᱧ ᱥᱟᱹᱨᱤᱭᱟᱜ ᱫᱚ ᱱᱚᱣᱟ ᱠᱟᱱᱟ ᱡᱮ ᱠᱟᱹᱭ ᱫᱚ ᱜᱚᱴᱟ ᱫᱷᱟᱹᱨᱛᱤ ᱨᱮ ᱯᱟᱥᱱᱟᱣ ᱮᱱᱟ᱾ ᱤᱥᱚᱨ ᱫᱚ ᱟᱭᱟᱜ ᱠᱟᱛᱷᱟ ᱵᱟᱭᱵᱮᱞ ᱨᱮ ᱪᱮᱫ ᱟᱵᱚᱱ ᱠᱟᱱᱟ ᱡᱮ ᱜᱚᱴᱟ ᱫᱷᱟᱹᱨᱛᱤ ᱨᱮᱱ ᱢᱟᱱᱣᱟ ᱜᱮᱵᱚᱱ ᱠᱟᱹᱭᱟᱱ ᱜᱮᱭᱟ᱾ ᱦᱩᱭ ᱫᱟᱲᱮᱭᱟᱜᱼᱟ ᱢᱟᱱᱣᱟᱣᱟᱜ ᱵᱤᱪᱟᱹᱨ ᱞᱮᱠᱟ ᱛᱮᱫᱚ ᱵᱚᱱ ᱵᱷᱟᱜᱮ ᱜᱮᱭᱟ, ᱢᱮᱱᱠᱷᱟᱱ ᱤᱥᱚᱨ ᱵᱟᱵᱟ ᱫᱚ ᱢᱟᱱᱣᱟ ᱞᱮᱠᱟ ᱫᱚ ᱵᱟᱭ ᱵᱤᱪᱟᱹᱨᱟ᱾ ᱤᱥᱚᱨ ᱵᱟᱵᱟ ᱫᱚ ᱟᱭᱟᱜ ᱫᱷᱚᱨᱚᱢ ᱥᱚᱸᱜᱮ ᱟᱵᱚᱣᱟᱜ ᱫᱷᱚᱨᱚᱢᱮ ᱡᱩᱨᱤᱭᱮᱫᱟ ᱥᱮ ᱟᱵᱚᱭ ᱡᱩᱨᱤ ᱵᱚᱱᱟ᱾ ᱟᱨ ᱩᱱᱤᱭᱟᱜ ᱡᱩᱨᱤ ᱞᱮᱠᱟ ᱛᱮᱫᱚ ᱚᱠᱚᱭ ᱦᱚᱸ ᱫᱷᱚᱨᱚᱢ ᱫᱚ ᱵᱟᱵᱚᱱ ᱦᱩᱭᱩᱜᱼᱟ᱾ ᱡᱩᱫᱤ ᱨᱳᱢᱤ ᱠᱚ ᱚᱱᱟ ᱨᱮᱱᱟᱝ 3 ᱦᱟᱹᱴᱤᱧ ᱨᱮᱱᱟᱝ 23 ᱠᱟᱹᱞᱤ ᱨᱮᱵᱚᱱ ᱯᱟᱲᱦᱟᱣ ᱞᱮᱠᱷᱟᱡ, ᱱᱚᱰᱮᱭ ᱢᱮᱱᱮᱫ ᱠᱟᱱᱟ, ᱨᱳᱢᱤ ᱠᱚ 3 ᱦᱟᱹᱴᱤᱧ ᱟᱨ ᱚᱱᱟ ᱨᱮᱱᱟᱝ 23 ᱠᱟᱹᱞᱤ ᱨᱮ ᱱᱚᱰᱮᱭ ᱢᱮᱱᱮᱫ ᱠᱟᱱᱟ, ᱮᱱᱛᱮ ᱥᱟᱱᱟᱢ ᱠᱚᱜᱮ ᱠᱚ ᱠᱟᱹᱭ ᱟᱠᱟᱫᱟ ᱟᱨ ᱤᱥᱚᱨᱟᱜ ᱥᱟᱨᱦᱟᱣ ᱧᱟᱢ ᱞᱟᱹᱜᱤᱫ ᱠᱚ ᱵᱮᱞᱮᱠ ᱜᱮᱭᱟ᱾ ᱤᱥᱚᱨᱟᱜ ᱥᱟᱨᱦᱟᱣ ᱧᱟᱢ ᱞᱟᱹᱜᱤᱫ ᱠᱚ ᱵᱮᱞᱮᱠ ᱜᱮᱭᱟ᱾ ᱟᱨ ᱡᱩᱫᱤ ᱵᱚᱱ ᱧᱮᱞ ᱞᱮᱠᱷᱟᱡ ᱡᱮᱥᱟᱭᱟ ᱱᱟᱵᱤ ᱚᱱᱟ ᱨᱮᱱᱟᱝ 53 ᱦᱟᱹᱴᱤᱧ ᱨᱮᱱᱟᱝ 6 ᱠᱟᱹᱞᱤ ᱨᱮᱱᱟᱝ A section ᱨᱮ ᱚᱸᱰᱮ ᱢᱮᱱᱫᱟ, ᱟᱵᱚ ᱥᱟᱱᱟᱢ ᱠᱚᱜᱮ ᱵᱷᱤᱰᱤ ᱠᱚ ᱞᱮᱠᱟ ᱵᱚᱱ ᱟᱥᱚᱫ ᱴᱟᱭᱚᱫ ᱟᱠᱟᱱ ᱛᱟᱦᱮᱸ ᱠᱟᱱᱟ᱾ ᱢᱤᱫ ᱠᱮ ᱢᱤᱫ ᱦᱚᱲ ᱟᱯᱟᱱ ᱟᱹᱯᱤᱱ ᱦᱚᱨ ᱛᱮᱵᱚᱱ ᱢᱚᱦᱰᱟᱣ ᱟᱠᱟᱱ ᱛᱟᱦᱮᱸ ᱠᱟᱱᱟ᱾ ᱟᱯᱟᱱ ᱟᱹᱯᱤᱱ ᱦᱚᱨ ᱛᱮᱵᱚᱱ ᱢᱚᱦᱰᱟᱣ ᱟᱠᱟᱱ ᱛᱟᱦᱮᱸ ᱠᱟᱱᱟ᱾ ᱟᱨ ᱡᱩᱫᱤ ᱵᱚᱱ ᱧᱮᱞ ᱞᱮᱠᱷᱟᱡ ᱡᱮᱢᱥ ᱥᱮ ᱡᱟᱠᱚᱵ, ᱚᱱᱟ ᱨᱮᱱᱟᱝ 4 ᱦᱟᱹᱴᱤᱧ ᱨᱮᱱᱟᱝ 7 ᱠᱟᱹᱞᱤ ᱨᱮ ᱱᱚᱰᱮ ᱢᱮᱱᱫᱟ, ᱚᱱᱟᱛᱮ ᱤᱥᱚᱨᱟᱜ ᱜᱚᱵᱚᱞ ᱨᱮ ᱛᱟᱦᱮᱱ ᱯᱮ ᱟᱨ ᱥᱚᱭᱛᱟᱱ ᱛᱤᱸᱜᱩ ᱫᱟᱨᱟᱢᱮ ᱯᱮ, ᱮᱸᱰᱮᱠᱷᱟᱱ ᱩᱱᱤ ᱫᱚ ᱟᱯᱮ ᱴᱷᱮᱱ ᱠᱷᱚᱱᱮ ᱧᱤᱨ ᱯᱷᱟᱨᱟᱠᱚᱜᱼᱟ᱾ ᱟᱯᱮ ᱴᱷᱮᱱ ᱠᱷᱚᱱᱮ ᱧᱤᱨ ᱯᱷᱟᱨᱟᱠᱚᱜᱼᱟ᱾ ᱠᱟᱹᱭ ᱨᱮᱭᱟᱜ ᱠᱩᱲᱟᱹᱭ᱾ ᱢᱤᱫᱴᱮᱱ ᱦᱚᱲᱮ ᱠᱟᱹᱭ ᱮᱫᱟ, ᱥᱮ ᱱᱚᱣᱟ ᱫᱷᱟᱹᱨᱛᱤ ᱨᱮ ᱠᱟᱹᱭ ᱜᱚᱴᱟ ᱜᱮᱵᱚᱱ ᱧᱮᱞ ᱞᱮᱫᱟ, ᱢᱟᱱᱣᱟ ᱠᱚᱠᱚ ᱠᱟᱹᱭᱮᱫ ᱠᱟᱱᱟ, ᱵᱟᱹᱲᱤᱡ ᱠᱚᱜᱮ ᱠᱚ ᱠᱟᱹᱢᱤᱭᱮᱫ ᱠᱟᱱᱟ᱾ ᱛᱚᱵᱮ ᱱᱚᱣᱟ ᱠᱟᱹᱭ ᱨᱮᱱᱟᱜ ᱠᱩᱲᱟᱹᱭ ᱫᱚ ᱪᱮᱫ ᱠᱟᱱᱟ? ᱠᱟᱹᱭ ᱠᱟᱨᱚᱱ ᱛᱮ ᱪᱮᱫ ᱠᱚ ᱵᱟᱹᱲᱤᱡᱟᱜ ᱦᱮᱡ ᱟᱠᱟᱱ, ᱚᱱᱟ ᱫᱚ ᱟᱵᱚ ᱡᱚᱛᱚ ᱵᱚᱱ ᱵᱟᱰᱟᱭ ᱜᱮᱭᱟ᱾ ᱟᱨ ᱯᱟᱥᱮᱡ ᱱᱚᱣᱟ ᱦᱚᱸᱵᱚᱱ ᱵᱟᱰᱟᱭ ᱜᱮᱭᱟ ᱡᱮ ᱚᱱᱟ ᱨᱮᱱᱟᱝ ᱫᱟᱲᱮ ᱫᱚ ᱛᱤᱱᱟᱹᱜ ᱞᱟᱹᱴᱩᱣᱟ ᱢᱮᱱᱛᱮ᱾ ᱠᱟᱹᱭ ᱠᱟᱨᱚᱱ ᱛᱮ ᱟᱹᱰᱤ ᱛᱮᱫ ᱟᱭᱢᱟ ᱨᱚᱠᱚᱢᱟᱜ ᱵᱷᱟᱵᱽᱱᱟ, ᱦᱟᱨᱠᱮᱛ ᱥᱟᱥᱮᱛ ᱦᱮᱡ ᱟᱠᱟᱱᱟ᱾ ᱟᱨ ᱚᱱᱟ ᱫᱚ ᱠᱟᱛᱷᱟ ᱛᱮᱫᱚ ᱚᱦᱚ ᱵᱚᱱ ᱞᱟᱹᱭ ᱫᱟᱲᱮ ᱠᱮᱭᱟ, ᱥᱮ ᱢᱤᱫ ᱨᱚᱠᱚᱢ ᱛᱮᱢ ᱢᱮᱱ ᱠᱮᱭᱟ ᱡᱮ ᱱᱩᱱᱟᱹᱜ ᱵᱟᱹᱲᱤᱡ ᱡᱤᱱᱤᱥ ᱟᱵᱚ ᱠᱚ ᱛᱟᱞᱟᱨᱮ ᱢᱮᱱᱟᱜᱼᱟ, ᱢᱤᱫᱴᱮᱡ ᱠᱟᱛᱷᱟ ᱛᱮ ᱯᱟᱥᱮᱡ ᱚᱱᱟ ᱵᱟᱹᱧ ᱥᱚᱫᱚᱨ ᱫᱟᱲᱮᱭᱟᱜᱼᱟ᱾ ᱱᱚᱣᱟ ᱫᱷᱟᱹᱨᱛᱤ ᱨᱮᱭᱟᱜ ᱦᱟᱨᱠᱮᱛ ᱥᱟᱥᱮᱛ, ᱜᱩᱡᱩᱜ ᱜᱩᱨᱩᱜ, ᱮᱲᱮ ᱯᱷᱟᱹᱥᱤᱭᱟᱹᱨᱟ, ᱞᱟᱹᱲᱦᱟᱹᱭ ᱡᱷᱚᱜᱽᱲᱟ, ᱮᱲᱮ ᱵᱤᱪᱟᱹᱨ, ᱨᱩᱣᱟᱹ ᱦᱟᱹᱥᱩ, ᱨᱮᱸᱜᱮᱡ ᱛᱮᱛᱟᱝ, ᱱᱚᱣᱟ ᱫᱚ ᱡᱮᱢᱚᱱ ᱟᱞᱚ ᱵᱚᱱ ᱦᱤᱲᱤᱧ ᱡᱮ ᱤᱥᱥᱚᱨ ᱵᱟᱵᱟ ᱫᱷᱟᱹᱨᱛᱤ ᱫᱚ ᱱᱚᱝᱠᱟ ᱵᱟᱭ ᱵᱮᱱᱟᱣ ᱞᱮᱫᱟ᱾ ᱠᱟᱹᱭ ᱫᱷᱟᱹᱨᱛᱤ ᱨᱮ ᱵᱚᱞᱚ ᱞᱮᱱ ᱞᱟᱦᱟᱨᱮ, ᱥᱮ ᱠᱟᱹᱭ ᱱᱚᱣᱟ ᱫᱷᱟᱹᱨᱛᱤ ᱨᱮ ᱦᱮᱡ ᱞᱮᱱ ᱞᱟᱦᱟᱨᱮ, ᱫᱷᱟᱹᱨᱛᱤ ᱫᱚ ᱱᱚᱝᱠᱟ ᱫᱚ ᱵᱟᱝ ᱛᱟᱦᱮᱸ ᱠᱟᱱᱟ᱾ ᱠᱟᱹᱭ ᱠᱟᱨᱚᱱ ᱛᱮ ᱢᱟᱱᱣᱟ ᱡᱤᱵᱚᱱ ᱨᱮ ᱵᱟᱨᱭᱟ ᱯᱷᱮᱨᱟᱣᱟᱜ ᱦᱮᱡ ᱟᱠᱟᱱᱟ ᱥᱮ ᱵᱚᱫᱚᱞᱟᱜ ᱦᱮᱡ ᱟᱠᱟᱱᱟ᱾ ᱯᱟᱹᱦᱤᱞᱟᱜ ᱡᱩᱫᱤ ᱵᱚᱱ ᱧᱮᱞ ᱞᱮᱠᱷᱟᱡ, ᱯᱟᱹᱦᱤᱞᱟᱜ ᱫᱚ ᱠᱟᱹᱭ ᱫᱚ ᱤᱥᱥᱚᱨ ᱥᱚᱸᱜᱮ ᱟᱵᱚᱣᱟᱜ ᱦᱮᱞᱢᱮᱞᱮ ᱪᱟᱵᱟᱣ ᱟᱠᱟᱫᱟ᱾ ᱠᱟᱹᱭ ᱫᱚ ᱤᱥᱥᱚᱨ ᱥᱚᱸᱜᱮ ᱟᱵᱚᱣᱟᱜ ᱦᱮᱞᱢᱮᱞᱮ ᱪᱟᱵᱟᱣ ᱟᱠᱟᱫᱟ᱾ ᱛᱤᱨᱮ ᱟᱫᱟᱢ ᱟᱨ ᱦᱟᱣᱟᱣᱟᱜ ᱚᱱᱛᱚᱨ ᱨᱮ ᱠᱟᱹᱭ ᱵᱚᱞᱚᱭᱮᱱᱟ, ᱩᱱᱠᱤᱱ ᱫᱚ ᱫᱩᱥᱤ ᱠᱤᱱ ᱟᱴᱠᱟᱨ ᱠᱮᱫᱟ᱾ ᱩᱱᱠᱤᱱ ᱫᱚ ᱟᱹᱠᱤᱱᱟᱜ ᱩᱞᱩᱝ ᱫᱟᱯᱟᱞ ᱠᱟᱛᱮ ᱤᱥᱥᱚᱨ ᱠᱷᱚᱱ ᱟᱰᱚᱜ ᱠᱤᱱ ᱢᱮᱱ ᱞᱮᱫᱟ᱾ ᱢᱤᱫ ᱨᱚᱠᱚᱢ ᱛᱮ ᱟᱹᱠᱤᱱᱟᱜ ᱚᱱᱟ ᱩᱞᱩᱝ ᱠᱤᱱ ᱫᱟᱯᱟᱞ ᱠᱟᱛᱮ ᱤᱥᱥᱚᱨ ᱠᱷᱚᱱ ᱩᱠᱩᱜ ᱠᱤᱱ ᱢᱮᱱ ᱞᱮᱫᱟ᱾ ᱟᱨ ᱩᱱᱠᱤᱱᱟᱜ ᱠᱟᱹᱭ ᱜᱮ ᱩᱱᱠᱤᱱ ᱫᱚ ᱮᱫᱮᱱ ᱵᱟᱜᱽᱣᱟᱱ ᱠᱷᱚᱱ ᱟᱨ ᱤᱥᱥᱚᱨ ᱥᱟᱢᱟᱝ ᱠᱷᱚᱱᱮ ᱥᱟᱺᱜᱤᱧ ᱠᱮᱫ ᱠᱤᱱᱟ᱾ ᱛᱚᱵᱮ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱠᱟᱹᱭ ᱨᱮᱱᱟᱜ ᱠᱩᱲᱟᱹᱭ ᱫᱚ ᱱᱚᱣᱟ ᱠᱟᱱᱟ ᱡᱮ ᱟᱵᱚ ᱫᱚ ᱤᱥᱥᱚᱨ ᱠᱷᱚᱱ ᱵᱚᱱ ᱯᱷᱟᱨᱟᱠᱚᱜ ᱠᱟᱱᱟ᱾ ᱡᱩᱫᱤ ᱡᱮᱥᱟᱭᱟ ᱱᱟᱵᱤ ᱨᱮᱱᱟᱝ ᱯᱩᱛᱷᱤ, ᱚᱱᱟ ᱨᱮᱱᱟᱝ 39 ᱦᱟᱹᱴᱤᱧ ᱨᱮᱱᱟᱝ ᱫᱚᱥᱟᱨ ᱠᱟᱹᱞᱤ ᱨᱮᱵᱚᱱ ᱧᱮᱞ ᱞᱮᱠᱷᱟᱡ, ᱱᱚᱰᱮᱭ ᱢᱮᱱᱮᱫ ᱠᱟᱱᱟ, ᱢᱮᱱᱠᱷᱟᱱ ᱟᱯᱮᱭᱟᱜ ᱜᱷᱟᱹᱴ ᱠᱚᱜᱮ ᱵᱮᱜᱟᱨᱟᱜ ᱫᱚ ᱦᱩᱭ ᱟᱠᱟᱱᱟ᱾ ᱟᱯᱮ ᱟᱨ ᱟᱯᱮᱨᱮᱱ ᱤᱥᱥᱚᱨ ᱛᱟᱞᱟᱨᱮ, ᱟᱨ ᱟᱯᱮᱭᱟᱜ ᱠᱟᱹᱭ ᱠᱚᱜᱮ ᱟᱯᱮ ᱠᱷᱚᱱ ᱩᱱᱤᱭᱟᱜ ᱢᱮᱫᱦᱟᱭ ᱫᱟᱱᱟᱝ ᱟᱠᱟᱫᱟ᱾ ᱚᱱᱟᱛᱮ ᱩᱱᱤ ᱫᱚ ᱵᱟᱭ ᱟᱸᱡᱚᱢᱮᱫ ᱠᱟᱱᱟ, ᱵᱟᱭ ᱟᱸᱡᱚᱢ ᱠᱟᱱᱟ, ᱵᱟᱭ ᱟᱸᱡᱚᱢ ᱠᱟᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱠᱟᱹᱭ ᱠᱟᱨᱚᱱ ᱛᱮ ᱟᱵᱚ ᱫᱚ ᱤᱥᱥᱚᱨ ᱠᱷᱚᱱ ᱵᱚᱱ ᱥᱮᱱ ᱯᱷᱟᱨᱟᱠ ᱟᱠᱟᱱᱟ᱾ ᱟᱨ ᱫᱚᱥᱟᱨᱟᱜ ᱠᱩᱲᱟᱹᱭ ᱡᱩᱫᱤ ᱵᱚᱱ ᱧᱮᱞ ᱞᱮᱠᱷᱟᱡ, ᱱᱚᱰᱮ ᱵᱚᱱ ᱧᱮᱞ ᱫᱟᱲᱮᱭᱟᱜᱼᱟ, ᱠᱟᱹᱭ ᱫᱚ ᱱᱚᱨᱚᱠ ᱨᱮᱭᱟᱜ ᱡᱟᱭᱡᱩᱜᱽ ᱥᱟᱹᱡᱟᱹᱭᱮ ᱟᱹᱜᱩ ᱟᱠᱟᱫᱟ᱾ ᱠᱟᱹᱭ ᱫᱚ ᱱᱚᱨᱚᱠ ᱨᱮᱭᱟᱜ ᱡᱟᱭᱡᱩᱜᱽ ᱥᱟᱹᱡᱟᱹᱭᱮ ᱟᱹᱜᱩ ᱟᱠᱟᱫᱟ᱾ ᱨᱳᱢᱤ ᱠᱚ ᱚᱱᱟ ᱨᱮᱱᱟᱝ 6 ᱦᱟᱹᱴᱤᱧ ᱨᱮᱱᱟᱝ 23 ᱠᱟᱹᱞᱤ ᱨᱮᱱᱟᱝ A section ᱨᱮ ᱱᱚᱰᱮ ᱵᱚᱱ ᱧᱮᱞ ᱞᱮᱠᱷᱟᱡ, ᱱᱚᱰᱮ ᱢᱮᱱᱫᱟ, ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ᱾ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ᱾ ᱡᱚᱦᱚᱱ ᱥᱚᱫᱚᱨ ᱚᱱᱟ ᱨᱮᱱᱟᱝ 20 ᱦᱟᱹᱴᱤᱧ ᱨᱮᱱᱟᱝ 14 ᱠᱟᱹᱞᱤ ᱨᱮ ᱢᱮᱱᱫᱟ, ᱛᱟᱭᱚᱢ ᱛᱮ ᱢᱚᱨᱚᱱ ᱟᱨ ᱯᱟᱛᱟᱞᱯᱩᱨᱤ ᱫᱚ ᱥᱮᱸᱜᱮᱞ ᱨᱮᱭᱟᱜ ᱫᱟᱹᱨᱭᱟᱹᱣ ᱨᱮᱠᱤᱱ ᱠᱷᱟᱫᱽᱞᱮ ᱚᱪᱚᱭᱮᱱᱟ᱾ ᱱᱚᱣᱟ ᱥᱮᱸᱜᱮᱞ ᱨᱮᱭᱟᱜ ᱫᱟᱹᱨᱭᱟᱹᱣ ᱨᱮ ᱧᱩᱨᱩᱜ ᱜᱮ ᱦᱩᱭᱩᱜ ᱠᱟᱱᱟ ᱫᱚᱥᱟᱨ ᱜᱩᱡᱩᱜ ᱫᱚ᱾ ᱟᱨ ᱚᱠᱚᱭᱟᱜ ᱧᱩᱛᱩᱢ ᱚᱱᱟ ᱡᱤᱭᱚᱱ ᱨᱮᱭᱟᱜ ᱯᱩᱛᱷᱤ ᱨᱮ ᱵᱟᱝ ᱧᱮᱞ ᱧᱟᱢ ᱞᱮᱱ, ᱩᱱᱠᱩ ᱫᱚ ᱥᱮᱸᱜᱮᱞ ᱨᱮᱭᱟᱜ ᱫᱟᱹᱨᱭᱟᱹᱣ ᱨᱮᱠᱚ ᱠᱷᱟᱫᱽᱞᱮ ᱚᱪᱚᱜᱼᱟ᱾ ᱩᱱᱠᱩ ᱫᱚ ᱫᱟᱹᱨᱭᱟᱹᱣ ᱨᱮᱭᱟᱜ ᱚᱱᱟ ᱥᱮᱸᱜᱮᱞ ᱨᱮᱠᱚ ᱠᱷᱟᱫᱽᱞᱮ ᱚᱪᱚᱜᱼᱟ᱾ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ᱾ ᱟᱨ ᱡᱩᱫᱤ ᱟᱨ ᱢᱤᱫᱴᱮᱱ ᱱᱚᱰᱮ ᱵᱚᱱ ᱧᱮᱞ ᱞᱮᱠᱷᱟᱱ, ᱡᱚᱦᱚᱱ ᱥᱚᱫᱚᱨ 21 ᱠᱟᱹᱞᱤ ᱨᱮᱱᱟᱝ 8, 21 ᱦᱟᱹᱴᱤᱧ ᱨᱮᱱᱟᱝ 8 ᱠᱟᱹᱞᱤ ᱨᱮᱵᱚᱱ ᱧᱮᱞ ᱞᱮᱠᱷᱟᱱ, ᱱᱚᱰᱮ ᱢᱮᱱᱫᱟ, ᱢᱮᱱᱠᱷᱟᱱ ᱵᱚᱛᱚᱨᱚᱜ ᱠᱚ, ᱵᱮᱯᱟᱹᱛᱭᱟᱹᱨ ᱠᱚ, ᱦᱤᱨᱠᱷᱟᱹᱣᱟᱠᱚ ᱠᱚ, ᱜᱚᱜᱚᱡ ᱠᱚ, ᱞᱚᱴ ᱜᱷᱩᱴᱤ ᱠᱚ, ᱡᱟᱹᱫᱩ ᱩᱫᱩᱜ ᱠᱚ, ᱵᱚᱸᱜᱟ ᱢᱩᱴᱷᱟᱹᱱ ᱥᱮᱣᱟ ᱠᱚ, ᱟᱨ ᱡᱚᱛᱚ ᱞᱮᱠᱟᱱ ᱮᱲᱮ ᱠᱚᱣᱟᱜ ᱢᱩᱪᱟᱹᱫ ᱫᱚᱥᱟ ᱫᱚ ᱥᱮᱸᱜᱮᱞ ᱟᱨ ᱜᱚᱱᱫᱷᱚᱠ ᱨᱮᱭᱟᱜ ᱫᱟᱹᱨᱭᱟᱹᱣ ᱜᱮ᱾ ᱟᱨ ᱱᱚᱣᱟ ᱠᱟᱱ ᱜᱮᱭᱟ ᱫᱚᱥᱟᱨ ᱜᱩᱡᱩᱜ ᱫᱚ᱾ ᱱᱚᱣᱟ ᱠᱟᱱ ᱜᱮᱭᱟ ᱫᱚᱥᱟᱨ ᱜᱩᱡᱩᱜ ᱫᱚ᱾ ᱢᱟᱱᱣᱟ ᱫᱚ ᱠᱟᱹᱭ ᱵᱟᱭ ᱵᱮᱸᱜᱮᱫᱼᱟ ᱥᱮ ᱞᱟᱸᱫᱟᱣᱟ ᱥᱮ ᱠᱟᱹᱭ ᱵᱟᱭ ᱦᱮᱛᱟᱣᱟ, ᱢᱮᱱᱠᱷᱟᱱ ᱤᱥᱥᱚᱨ ᱫᱚ ᱵᱟᱭ ᱚᱱᱠᱟᱭᱟ᱾ ᱤᱥᱥᱚᱨ ᱫᱚᱭ ᱧᱮᱞᱟ ᱟᱨ ᱠᱟᱹᱭ ᱫᱚᱭ ᱥᱟᱹᱡᱟᱹᱭᱟ᱾ ᱟᱵᱚ ᱡᱚᱛᱚ ᱜᱮᱵᱚᱱ ᱠᱟᱹᱭᱟᱱ ᱜᱮᱭᱟ, ᱡᱚᱛᱚ ᱜᱮᱵᱚᱱ ᱠᱟᱹᱭᱟᱱ ᱢᱟᱱᱣᱟ ᱠᱟᱱ ᱜᱮᱭᱟ᱾ ᱟᱨ ᱚᱱᱟ ᱤᱭᱟᱹᱛᱮ ᱠᱟᱹᱭ ᱨᱮᱭᱟᱜ ᱠᱩᱲᱟᱹᱭ ᱠᱷᱚᱱ ᱫᱚ ᱵᱟᱵᱚᱱ ᱵᱟᱧᱪᱟᱣ ᱫᱟᱲᱮᱭᱟᱜᱼᱟ᱾ ᱢᱮᱱᱠᱷᱟᱱ ᱟᱵᱚᱨᱮᱱ ᱫᱩᱞᱟᱹᱲᱤᱡ ᱤᱥᱥᱚᱨ ᱫᱚ ᱵᱟᱝ ᱥᱟᱱᱟᱭᱮᱫᱮ ᱠᱟᱱᱟ ᱡᱮ ᱟᱵᱚ ᱡᱚᱛᱚ ᱚᱱᱟ ᱠᱟᱹᱭ ᱨᱮᱱᱟᱝ ᱠᱩᱲᱟᱹᱭ ᱮ ᱮᱢᱟ ᱵᱚᱱ᱾ ᱟᱨ ᱚᱱᱟ ᱛᱮᱜᱮ ᱩᱱᱤ ᱫᱚ ᱢᱤᱫᱴᱮᱡ ᱮ ᱵᱮᱵᱚᱥᱛᱷᱟ ᱠᱮᱫᱟ᱾ ᱟᱨ ᱚᱱᱟ ᱠᱟᱹᱭ ᱨᱮᱱᱟᱝ ᱠᱩᱲᱟᱹᱭ ᱮᱢᱚᱜ ᱨᱮᱱᱟᱝ ᱢᱤᱫᱴᱮᱡ ᱵᱮᱵᱚᱥᱛᱷᱟ ᱠᱮᱫᱟ᱾ ᱟᱨ ᱯᱨᱚᱵᱷᱩ ᱡᱤᱥᱩ ᱢᱟᱹᱥᱤ ᱟᱵᱚ ᱡᱟᱭᱜᱟ ᱨᱮ ᱥᱟᱹᱡᱟᱹᱭ ᱠᱮᱫᱮᱭᱟ᱾ ᱟᱨ ᱢᱤᱫᱴᱮᱡ ᱵᱟᱧᱪᱟᱣ ᱨᱮᱱᱟᱝ ᱦᱚᱨ ᱮ ᱡᱷᱤᱡ ᱠᱮᱫᱟ᱾ ᱦᱤᱡᱩᱜ ᱠᱟᱱ ᱫᱤᱱ ᱨᱮ ᱱᱚᱣᱟ ᱵᱚᱱ ᱪᱮᱫᱟ ᱡᱮ ᱪᱮᱫ ᱞᱮᱠᱟ ᱟᱵᱚ ᱫᱚ ᱠᱟᱹᱭ ᱠᱷᱚᱱ ᱵᱟᱧᱪᱟᱣ ᱵᱚᱱ ᱧᱟᱢ ᱟᱠᱟᱫᱟ ᱢᱮᱱᱛᱮ᱾ ᱟᱫᱚ ᱫᱮᱞᱟ ᱵᱚᱱ ᱛᱮᱦᱮᱧ ᱱᱤᱛᱚᱜ ᱚᱠᱟ ᱵᱚᱱ ᱪᱮᱫ ᱟᱠᱟᱫ, ᱚᱱᱟ ᱠᱷᱚᱱ ᱢᱤᱫ ᱵᱟᱨ ᱠᱟᱛᱷᱟ ᱵᱚᱱ ᱜᱟᱱᱰᱚᱱ ᱨᱩᱣᱟᱹᱲᱟ᱾ ᱱᱚᱰᱮ ᱵᱚᱱ ᱧᱮᱞ ᱠᱮᱫᱟ ᱡᱮ ᱥᱚᱭᱛᱟᱱ ᱱᱚᱣᱟ ᱫᱷᱟᱹᱨᱛᱤ ᱨᱮ ᱢᱮᱱᱟᱭᱟ ᱢᱮᱱᱛᱮ᱾ ᱩᱱᱤ ᱫᱚ ᱥᱮᱨᱢᱟ ᱜᱚᱰᱮᱛ ᱨᱩᱯ ᱨᱮ ᱵᱮᱱᱟᱣ ᱦᱚᱪᱚ ᱞᱮᱱᱟ, ᱢᱮᱱᱠᱷᱟᱱ ᱱᱤᱛᱚᱜ ᱫᱚ ᱩᱱᱤ ᱫᱚ ᱤᱥᱥᱚᱨ ᱵᱤᱨᱩᱫᱷ ᱮ ᱠᱟᱹᱭ ᱠᱮᱫ ᱠᱟᱨᱚᱱ ᱛᱮ ᱤᱥᱥᱚᱨ ᱠᱷᱚᱱᱮ ᱯᱷᱟᱨᱟᱠ ᱦᱚᱪᱚᱭᱮᱱᱟ ᱟᱨ ᱢᱤᱫ ᱫᱤᱱ ᱦᱤᱞᱳᱜ ᱱᱟᱦᱟᱜ ᱮ ᱥᱟᱹᱡᱟᱹᱭ ᱦᱚᱪᱚᱜᱼᱟ᱾ ᱟᱨ ᱚᱱᱟ ᱛᱮᱜᱮ ᱩᱱᱤ ᱫᱚ ᱤᱥᱥᱚᱨᱟᱜ ᱥᱤᱨᱡᱚᱱ ᱱᱚᱥᱴᱚᱭ ᱞᱟᱹᱜᱤᱫ ᱮ ᱠᱩᱨᱩᱢᱩᱴᱩ ᱠᱮᱫᱟ᱾ ᱟᱨ ᱚᱱᱟ ᱛᱮᱜᱮ ᱱᱚᱣᱟ ᱫᱷᱟᱹᱨᱛᱤ ᱨᱮ ᱠᱟᱹᱭ ᱮ ᱟᱹᱜᱩ ᱠᱮᱫᱟ᱾ ᱟᱨ ᱟᱹᱰᱤ ᱩᱛᱟᱹᱨ ᱦᱚᱲ ᱫᱚ ᱛᱮᱦᱮᱧ ᱩᱱᱤᱭ ᱵᱩᱞᱟᱹᱣᱮᱫ ᱠᱚᱣᱟ ᱟᱨ ᱩᱱᱤ ᱟᱭᱟᱜ ᱦᱚᱨ ᱨᱮ ᱟᱹᱭᱩᱨᱮᱫ ᱠᱚᱣᱟ᱾ ᱟᱨ ᱱᱚᱝᱠᱟ ᱞᱮᱠᱟ ᱛᱮᱵᱚᱱ ᱧᱮᱞ ᱫᱟᱲᱮᱭᱟᱜ ᱠᱟᱱᱟ, ᱛᱮᱦᱮᱧ ᱢᱟᱱᱣᱟ ᱠᱚ ᱛᱟᱞᱟᱨᱮ ᱠᱟᱹᱭ ᱠᱚᱫᱚ ᱯᱟᱥᱱᱟᱣ ᱤᱫᱤ ᱟᱠᱟᱱᱟ᱾ ᱢᱮᱱᱠᱷᱟᱱ ᱢᱤᱫ ᱫᱤᱱ ᱦᱤᱞᱳᱜ ᱤᱥᱥᱚᱨ ᱵᱟᱵᱟ ᱱᱚᱣᱟ ᱡᱚᱛᱚ ᱠᱚ ᱨᱮᱱᱟᱝ ᱞᱮᱠᱷᱟᱭ ᱦᱟᱛᱟᱣᱟ᱾ ᱚᱦᱚᱧ ᱢᱮᱱ ᱠᱮᱭᱟ ᱛᱮᱦᱮᱧ ᱟᱢ ᱤᱥᱥᱚᱨᱮᱢ ᱵᱟᱰᱟᱭ ᱠᱟᱫᱮᱭᱟ ᱥᱮ ᱵᱟᱝ᱾ ᱚᱦᱚᱧ ᱢᱮᱱ ᱠᱮᱭᱟ ᱟᱢᱟᱜ ᱠᱟᱹᱭ ᱨᱮᱱᱟᱝ ᱤᱠᱟᱹ, ᱚᱠᱟ ᱫᱚ ᱯᱨᱚᱵᱷᱩ ᱡᱤᱥᱩ ᱢᱟᱹᱥᱤᱭᱟᱜ ᱢᱟᱭᱟᱢ ᱨᱮ ᱢᱮᱱᱟᱜ, ᱚᱱᱟ ᱟᱢᱮᱢ ᱧᱟᱢ ᱟᱠᱟᱫᱟ ᱥᱮ ᱵᱟᱢ ᱧᱟᱢ ᱟᱠᱟᱫᱟ᱾ ᱡᱩᱫᱤ ᱵᱟᱢ ᱧᱟᱢ ᱟᱠᱟᱫ ᱠᱷᱟᱱ, ᱫᱮᱞᱟ ᱛᱮᱦᱮᱧ ᱜᱮ ᱤᱥᱥᱚᱨ ᱴᱷᱮᱱ ᱡᱤᱢᱟᱹᱜ ᱢᱮ, ᱤᱥᱥᱚᱨ ᱴᱷᱮᱱ ᱤᱠᱷᱲᱩᱢᱚᱜ ᱢᱮ ᱟᱨ ᱦᱤᱡᱩᱜ ᱢᱮ ᱟᱨ ᱢᱮᱛᱟᱭ ᱢᱮ, "ᱮ ᱯᱨᱚᱵᱷᱩ, ᱤᱧᱟᱹᱜ ᱠᱟᱹᱭ ᱠᱚ ᱤᱠᱟᱹ ᱠᱟᱹᱛᱤᱧ ᱢᱮ᱾" ᱟᱨ ᱵᱟᱭᱵᱮᱞ ᱥᱚᱥᱛᱚᱨ ᱨᱮᱱᱟᱝ ᱠᱟᱛᱷᱟᱭ ᱢᱮᱱ ᱮᱫᱟ, ᱡᱤᱥᱩ ᱢᱟᱹᱥᱤᱭᱟᱜ ᱢᱟᱭᱟᱢ ᱫᱚ ᱟᱵᱚ ᱡᱚᱛᱚ ᱠᱟᱹᱭ ᱠᱚ ᱠᱷᱚᱱᱮ ᱥᱟᱯᱷᱟ ᱵᱚᱱᱟ᱾